ᱵᱟᱨᱮᱛᱮ, ᱟᱵᱚᱣᱟᱜ ᱡᱟᱭᱜᱟ ᱡᱩᱢᱤ ᱵᱟᱨᱮᱛᱮ, ᱚᱱᱟ ᱟᱸᱡᱚᱢ ᱞᱟᱹᱜᱤᱫ ᱯᱮ ᱥᱮᱴᱮᱨ ᱠᱟᱱᱟ᱾ ᱚᱱᱟ ᱤᱭᱟᱹᱛᱮ ᱤᱧ ᱛᱷᱚᱲᱟᱧ ᱨᱟᱹᱥᱠᱟᱹᱭᱮᱱᱟ ᱟᱨ ᱠᱩᱨᱩᱢᱩᱴᱩ ᱠᱤᱫᱟᱹᱧ ᱵᱚᱞᱮ ᱵᱟᱨ ᱞᱟᱭᱤᱱ ᱥᱮᱨᱮᱧ ᱨᱮᱱᱟᱜ, ᱟᱨ ᱠᱟᱹᱴᱤᱡ ᱢᱟᱪᱷᱟ ᱨᱟᱹᱥᱠᱟᱹ ᱦᱚᱪᱚ ᱠᱮᱫ ᱵᱚᱱᱟ᱾ ᱛᱚ ᱛᱤᱦᱤᱧ ᱱᱚᱣᱟ ᱮᱵᱷᱮᱱ ᱟᱠᱷᱲᱟ ᱡᱟᱜᱚᱨ ᱵᱟᱹᱥᱤ ᱠᱚᱨᱟᱣ ᱟᱠᱟᱫ ᱵᱚᱱ ᱛᱮᱦᱮᱧᱟᱜ ᱱᱚᱣᱟ ᱫᱩᱯᱲᱩᱵ ᱵᱟᱹᱭᱥᱤ ᱵᱤᱪᱟᱹᱨ ᱥᱮ ᱟᱵᱚ ᱜᱟᱯᱟᱞᱢᱟᱨᱟᱣ ᱞᱟᱹᱜᱤᱫ ᱵᱚᱞᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱟᱵᱚᱣᱟᱜ ᱥᱚᱢᱟᱡᱽ ᱵᱟᱨᱮᱛᱮ᱾ ᱢᱟᱲᱟᱝ ᱨᱮ ᱱᱚᱣᱟ ᱮᱵᱷᱮᱱ ᱟᱠᱷᱲᱟ ᱡᱟᱜᱚᱨ ᱵᱟᱹᱥᱤ ᱨᱮᱱ ᱫᱤᱞᱜᱟᱹᱨᱤᱭᱟᱹ ᱠᱚ, ᱚᱠᱚᱭ ᱫᱚ ᱥᱚᱢᱟᱡᱽ ᱞᱟᱹᱜᱤᱫ ᱫᱚᱨᱚᱫᱤᱭᱟᱹ ᱠᱚ, ᱥᱚᱢᱟᱡᱽ ᱞᱟᱹᱜᱤᱫ ᱠᱚ ᱨᱟᱜᱚᱜ ᱠᱟᱱ, ᱥᱚᱢᱟᱡᱽ ᱞᱟᱹᱜᱤᱫ ᱠᱚ ᱦᱩᱫᱤᱥ ᱛᱮᱫ ᱠᱟᱱ, ᱟᱨ ᱟᱠᱚᱣᱟᱜ ᱥᱚᱢᱟᱡᱽ ᱞᱟᱹᱜᱤᱫ ᱱᱤᱛᱚᱜ ᱠᱩᱨᱩᱢᱩᱴᱩ ᱨᱮ ᱢᱮᱱᱟᱜ ᱠᱚ, ᱟᱨ ᱚᱱᱟ ᱟᱸᱡᱚᱢ ᱞᱟᱹᱜᱤᱫ ᱟᱯᱮ ᱠᱚᱯᱮ ᱥᱚᱦᱚᱨ ᱥᱮᱴᱮᱨ ᱟᱠᱟᱱ, ᱥᱟᱶᱛᱮ ᱱᱚᱣᱟ ᱪᱩᱪᱤ ᱟᱹᱛᱩ ᱨᱮᱱ ᱢᱟᱱᱚᱛᱟᱱ ᱢᱟᱹᱡᱷᱤ ᱵᱟᱵᱟ ᱟᱨ ᱟᱰᱮ ᱯᱟᱥᱮ ᱨᱮᱱ ᱢᱟᱹᱡᱷᱤ ᱵᱟᱵᱟ ᱠᱚᱯᱮ ᱥᱮᱴᱮᱨ ᱟᱠᱟᱱ ᱠᱷᱟᱱ, ᱥᱟᱶᱛᱮ ᱱᱚᱰᱮ ᱥᱮᱴᱮᱨ ᱟᱠᱟᱱ ᱞᱟᱹᱴᱩ ᱜᱚ, ᱞᱟᱹᱴᱩ ᱵᱟ, ᱢᱟᱨᱟᱝ ᱵᱟ, ᱠᱩᱢᱟᱹᱝ, ᱱᱟᱱᱟ, ᱥᱮ ᱟᱵᱚᱣᱟᱜ ᱥᱟᱱᱛᱟᱲ ᱥᱚᱢᱟᱡᱽ ᱨᱮ ᱟᱵᱚᱣᱟᱜ ᱥᱟᱹᱜᱟᱹᱭ ᱟᱹᱨᱤᱪᱟᱹᱞᱤ ᱞᱮᱠᱟᱛᱮ ᱥᱟᱹᱜᱟᱹᱭ ᱛᱚᱞ ᱟᱠᱟᱱ ᱛᱟᱵᱚᱱ, ᱥᱟᱱᱟᱢ ᱥᱟᱹᱜᱟᱹᱭ ᱛᱟᱵᱚᱱ ᱛᱚᱞ ᱟᱠᱟᱱ ᱡᱚᱛᱚ ᱠᱚᱜᱮ, ᱟᱨ ᱚᱱᱟ ᱥᱟᱶᱛᱮ ᱟᱵᱚᱨᱮᱱ ᱩᱠᱤᱞ ᱥᱟᱦᱮᱵ ᱱᱚᱰᱮ ᱥᱮᱴᱮᱨ ᱟᱠᱟᱱ ᱢᱟᱱᱚᱛᱟᱱ ᱡᱚᱭᱮᱞ ᱢᱩᱨᱢᱩ, ᱟᱯᱮ ᱥᱟᱱᱟᱢ ᱠᱚ ᱤᱧᱟᱹᱜ ᱢᱚᱱᱮ ᱚᱱᱛᱚᱨ ᱠᱷᱚᱱ, ᱢᱚᱱᱮ ᱡᱤᱣᱤ ᱠᱷᱚᱱ ᱟᱯᱮ ᱥᱟᱱᱟᱢ ᱠᱚ ᱟᱨ ᱱᱩᱠᱩ ᱮᱱᱮᱡ ᱠᱩᱲᱤ ᱠᱚ ᱟᱹᱰᱤ ᱥᱟᱨᱦᱟᱣ ᱠᱚᱣᱟ ᱡᱮ ᱵᱚᱞᱮ ᱥᱤᱛᱩᱝ ᱦᱚᱸ ᱥᱤᱛᱩᱝ ᱤᱧ ᱠᱚ ᱮᱱᱮᱡ ᱫᱟᱨᱟᱢ ᱠᱤᱫᱤᱧᱟ, ᱟᱨ ᱵᱟᱝ ᱫᱚ ᱡᱟᱦᱟᱱᱟᱜ ᱢᱤᱫ ᱴᱟᱠᱟ ᱞᱟᱞᱚᱪ ᱛᱮ, ᱡᱟᱦᱟᱸ ᱫᱚ ᱯᱚᱭᱥᱟ ᱴᱟᱠᱟ ᱞᱟᱞᱚᱪ ᱛᱮ, ᱱᱤᱭᱟᱹ ᱥᱣᱟᱨᱛᱷ ᱛᱮ ᱱᱩᱠᱩ ᱠᱚ ᱮᱱᱮᱡ ᱫᱟᱨᱟᱢ ᱠᱤᱫᱤᱧᱟ᱾ ᱚᱱᱟ ᱞᱟᱹᱜᱤᱫ ᱟᱯᱮ ᱫᱤᱥᱚᱢ ᱵᱚᱭᱦᱟ ᱠᱚ ᱟᱨ ᱱᱚᱰᱮ ᱡᱚᱛᱚ ᱦᱚᱲ ᱵᱚᱱ ᱡᱟᱨᱣᱟ ᱠᱟᱱ ᱡᱚᱛᱚ ᱠᱚ ᱢᱟᱲᱟᱝ ᱨᱮ ᱤᱧ ᱥᱮᱫ ᱠᱷᱚᱱ ᱦᱩᱞ ᱡᱚᱦᱟᱨ᱾ ᱤᱧ ᱫᱚᱧ ᱪᱟᱞᱟᱣ ᱞᱮᱱ ᱛᱟᱵᱚᱱᱟ ᱡᱮᱦᱮᱞ ᱛᱮ᱾ ᱟᱭᱢᱟ ᱦᱚᱲ ᱫᱚᱵᱚᱱ ᱵᱟᱲᱟᱭ ᱜᱮᱭᱟ ᱯᱟᱥᱮᱡ, ᱟᱨ ᱟᱭᱢᱟ ᱦᱚᱲ ᱫᱚ ᱵᱟᱵᱚᱱ ᱵᱟᱲᱟᱭᱟ᱾ ᱛᱚ ᱚᱠᱟ ᱤᱧᱟᱹᱜ ᱡᱮᱞ ᱡᱟᱛᱨᱟ ᱠᱟᱱᱟ ᱥᱮ ᱡᱮᱞ ᱨᱮᱱᱟᱜ ᱚᱠᱟ ᱰᱟᱦᱟᱨ ᱠᱟᱱᱟ, ᱚᱱᱟ ᱫᱚ ᱱᱚᱝᱠᱟ ᱞᱮᱠᱟ ᱛᱷᱚᱲᱟ ᱜᱟᱱ ᱠᱟᱹᱴᱤᱡ ᱢᱟᱪᱷᱟ ᱛᱤᱧ ᱞᱟᱹᱭ ᱛᱟᱵᱚᱱᱟ᱾ ᱤᱧ ᱫᱚ ᱡᱟᱜᱮ ᱵᱷᱤᱰᱤᱭᱳᱧ ᱵᱮᱱᱟᱣ ᱵᱟᱲᱟᱭᱟ ᱟᱵᱚᱣᱟᱜ ᱥᱚᱢᱟᱡᱽ ᱵᱟᱨᱮᱛᱮ, ᱟᱨ ᱤᱧ ᱫᱚ ᱟᱞᱮ ᱟᱹᱛᱩ ᱠᱷᱚᱡ ᱜᱮ ᱱᱚᱣᱟ ᱫᱚ ᱤᱧ ᱫᱚ ᱨᱮᱸᱜᱮᱡ ᱡᱟᱱᱟᱢ ᱟᱹᱫᱤᱧᱟ᱾ ᱟᱞᱮ ᱟᱹᱛᱩ ᱨᱮᱱ ᱦᱚᱲ ᱮᱠᱫᱚᱢ ᱦᱟᱯᱟ ᱦᱟᱯᱤ ᱡᱟᱭᱜᱟ ᱠᱚ ᱟᱹᱠᱷᱨᱤᱧ ᱮᱫᱟ, ᱚᱱᱠᱟ ᱠᱚ ᱟᱹᱠᱷᱨᱤᱧ ᱮᱫᱟ ᱵᱚᱞᱮ ᱮᱠᱫᱚᱢ ᱟᱹᱰᱤ ᱞᱟᱹᱴᱩ ᱠᱚ ᱠᱟᱹᱢᱤᱭᱮᱫ ᱠᱟᱱ ᱞᱮᱠᱟ, ᱚᱱᱠᱟ ᱠᱚ ᱟᱹᱠᱷᱨᱤᱧ ᱮᱫᱟ ᱵᱚᱞᱮ ᱮᱠᱫᱚᱢ ᱩᱱᱠᱩᱣᱟᱜ ᱮᱠᱫᱚᱢ ᱯᱷᱟᱨᱡᱽ ᱵᱮᱱᱟᱜ ᱠᱟᱱᱟ ᱵᱚᱞᱮ ᱤᱱᱟᱹᱜ ᱫᱤᱱ ᱠᱷᱚᱱ ᱠᱚ ᱵᱟᱧᱪᱟᱣ ᱟᱹᱜᱩ ᱠᱮᱫᱟ, ᱱᱤᱛ ᱫᱚᱞᱮ ᱟᱹᱠᱷᱨᱤᱧ ᱜᱤᱰᱤ ᱠᱟᱜᱼᱟ, ᱟᱨ ᱠᱷᱟᱡ ᱥᱮᱭᱟᱜ ᱛᱟᱞᱮᱭᱟ ᱱᱚᱣᱟ ᱡᱟᱭᱜᱟ ᱫᱚ᱾ ᱟᱹᱞᱩ ᱥᱮᱭᱟᱜ ᱠᱷᱟᱡ ᱪᱮᱫ ᱞᱮᱠᱟ ᱵᱚᱱ ᱢᱮᱱᱟ, ᱤᱧ ᱫᱚ ᱯᱟᱹᱠᱩ ᱚᱱᱟ ᱫᱚ ᱩᱛᱩ ᱞᱟᱦᱟᱭ ᱢᱮ, ᱟᱨ ᱠᱷᱟᱡ ᱥᱮᱭᱟᱜᱼᱟ᱾ ᱦᱮᱸ ᱥᱮ ᱵᱟᱝ? ᱟᱨ ᱠᱷᱟᱡ ᱫᱟᱜ ᱪᱷᱤᱴᱠᱟᱹᱣᱟᱜ ᱢᱮ᱾ ᱟᱫᱚ ᱱᱩᱠᱩ ᱫᱚ ᱚᱠᱚᱭ ᱠᱚ ᱡᱟᱭᱜᱟ ᱠᱚ ᱟᱹᱠᱷᱨᱤᱧ ᱮᱫᱟ, ᱩᱱᱠᱩ ᱚᱱᱠᱟ ᱠᱚ ᱟᱹᱭᱠᱟᱹᱣ ᱮᱫᱟ ᱵᱚᱞᱮ ᱟᱵᱚᱣᱟᱜ ᱡᱟᱭᱜᱟ ᱫᱚ ᱥᱮᱭᱟᱜᱼᱟ, ᱢᱮᱱ ᱟᱹᱠᱷᱨᱤᱧ ᱜᱤᱰᱤ ᱠᱟᱜ ᱯᱮ᱾ ᱡᱟᱦᱟᱸ ᱛᱤᱱᱟᱹᱜ ᱠᱚ ᱮᱢᱚᱜ ᱠᱟᱱ, ᱢᱮᱱ ᱥᱟᱵ ᱠᱟᱜ ᱢᱮ, ᱥᱟᱹᱲᱤ ᱠᱤᱨᱤᱧ ᱢᱮ, ᱡᱤᱞ ᱦᱟᱹᱠᱩ ᱡᱚᱢ ᱢᱮ, ᱜᱟᱹᱰᱤ ᱠᱤᱨᱤᱧ ᱢᱮ, ᱢᱳᱵᱟᱭᱤᱞ ᱠᱤᱨᱤᱧ ᱢᱮ᱾ ᱚᱱᱠᱟ ᱞᱮᱠᱟᱛᱮ ᱤᱧ ᱫᱚ ᱨᱮᱸᱜᱮᱡ ᱡᱟᱱᱟᱢ ᱟᱹᱫᱤᱧᱟ ᱵᱚᱞᱮ ᱥᱚᱢᱟᱡᱽ ᱟᱵᱚᱣᱟᱜ ᱚᱠᱟ ᱫᱤᱥᱚᱢ ᱨᱮ ᱢᱮᱱᱟᱜᱼᱟ, ᱚᱠᱟ ᱰᱟᱦᱟᱨ ᱨᱮ ᱢᱮᱱᱟᱜᱼᱟ ᱟᱨ ᱚᱠᱟ ᱥᱮᱫ ᱪᱟᱞᱟᱜ ᱠᱟᱱᱟ ᱢᱮᱱᱛᱮ᱾ ᱚᱱᱟ ᱠᱚ ᱧᱮᱞ ᱠᱟᱛᱮ ᱤᱧ ᱤᱭᱩᱴᱤᱭᱩᱵ ᱨᱮᱭᱟᱜ ᱢᱟᱭᱤᱠ ᱤᱧ ᱥᱟᱵ ᱠᱮᱫᱟ ᱟᱨᱤᱧ ᱮᱦᱚᱵ ᱠᱮᱫᱟ, ᱵᱟᱝᱢᱟ ᱟᱵᱚ ᱥᱟᱱᱛᱟᱲ ᱦᱚᱯᱚᱱ ᱪᱤᱠᱟ ᱛᱮᱵᱚᱱ ᱡᱟᱜᱽᱨᱩᱠᱚᱜᱼᱟ, ᱪᱤᱠᱟ ᱛᱮᱵᱚᱱ ᱦᱩᱫᱤᱥ ᱛᱤᱭᱳᱜᱟ ᱵᱟᱝᱢᱟ ᱟᱵᱚᱣᱟᱜ ᱥᱚᱢᱟᱡᱽ, ᱟᱵᱚᱣᱟᱜ ᱡᱟᱭᱜᱟ ᱡᱩᱢᱤ ᱱᱤᱞᱟᱹᱢ ᱪᱟᱞᱟᱜ ᱠᱟᱱᱟ, ᱟᱵᱚᱣᱟᱜ ᱡᱟᱹᱛᱤ ᱱᱤᱞᱟᱹᱢ ᱪᱟᱞᱟᱜ ᱠᱟᱱ ᱛᱟᱵᱚᱱᱟ᱾ ᱱᱚᱣᱟ ᱵᱟᱧᱪᱟᱣ ᱞᱟᱹᱜᱤᱫ ᱠᱟᱹᱴᱤᱡ ᱢᱟᱪᱷᱟ ᱠᱩᱨᱩᱢᱩᱴᱩᱧ ᱮᱦᱚᱵ ᱞᱮᱫᱟ᱾ ᱟᱨ ᱧᱮᱞ ᱯᱮ, ᱤᱧ ᱵᱷᱤᱰᱤᱭᱳ ᱵᱮᱱᱟᱣ ᱵᱮᱱᱟᱣ ᱛᱮ ᱟᱭᱢᱟ ᱦᱚᱲᱟᱜ ᱚᱱᱠᱟ ᱵᱷᱤᱰᱤᱭᱳᱧ ᱵᱮᱱᱟᱣ ᱠᱮᱫᱟ᱾ ᱚᱠᱚᱭ ᱫᱚ ᱠᱮᱨᱮᱥᱟᱨ ᱠᱷᱟᱫᱟᱱ ᱨᱮᱱᱟᱜ ᱠᱚ ᱵᱤᱨᱳᱫᱷ ᱠᱮᱫᱟ, ᱚᱠᱚᱭ ᱫᱚ ᱡᱟᱭᱜᱟ ᱟᱹᱠᱷᱨᱤᱧᱚᱜ ᱨᱮᱱᱟᱜ ᱠᱚ ᱵᱤᱨᱳᱫᱷ ᱠᱮᱫᱟ, ᱚᱠᱚᱭ ᱫᱚ ᱞᱟᱹᱴᱩ ᱞᱟᱹᱴᱩ ᱠᱳᱢᱯᱟᱱᱤ ᱩᱱᱠᱩᱣᱟᱜ ᱡᱟᱭᱜᱟ ᱠᱚ ᱦᱟᱛᱤᱭᱟᱹᱣᱮᱫ ᱠᱟᱱ ᱛᱟᱠᱚᱣᱟ, ᱡᱚᱵᱚᱨᱫᱚᱥᱛᱤ ᱠᱚ ᱦᱟᱲᱚᱯᱮᱫ ᱠᱟᱱ ᱛᱟᱠᱚᱣᱟ, ᱚᱸᱰᱮᱧ ᱜᱚᱲᱚ ᱟᱠᱚᱣᱟ, ᱩᱱᱠᱩᱣᱟᱜ ᱵᱷᱤᱰᱤᱭᱳᱧ ᱵᱮᱱᱟᱣ ᱠᱮᱫᱟ᱾ ᱟᱨ ᱫᱤᱥᱚᱢ ᱦᱚᱲᱤᱧ ᱵᱩᱡᱷᱟᱹᱣ ᱦᱚᱪᱚ ᱠᱮᱫ ᱠᱚᱣᱟ ᱵᱟᱝᱢᱟ ᱵᱚᱞᱮ ᱱᱩᱠᱩ ᱠᱚ ᱵᱤᱨᱳᱫᱷᱟ, ᱱᱚᱝᱠᱟ ᱜᱮ ᱜᱚᱴᱟ ᱵᱚᱱ ᱵᱤᱨᱳᱫᱷᱟ᱾ ᱛᱚ ᱚᱱᱠᱟ ᱜᱮ ᱢᱤᱫ ᱫᱚᱢ ᱵᱷᱤᱰᱤᱭᱳ ᱵᱮᱱᱟᱣ ᱤᱧ ᱪᱟᱞᱟᱣ ᱠᱟᱱ ᱛᱟᱦᱮᱱᱟ ᱨᱟᱢᱟᱠᱩᱸᱰᱟᱹ ᱟᱹᱛᱩ ᱨᱮ, ᱚᱱᱟ ᱫᱚ ᱦᱤᱨᱚᱱᱯᱩᱨ ᱯᱨᱚᱠᱷᱚᱸᱰ ᱯᱟᱲᱟᱜ ᱠᱟᱱᱟ, ᱯᱟᱹᱠᱩᱲ ᱡᱮᱞᱟ᱾ ᱛᱚ ᱚᱸᱰᱮ ᱪᱮᱫ ᱪᱤᱠᱟᱹᱭᱮᱱᱟ, ᱤᱧ ᱵᱷᱤᱰᱤᱭᱳᱧ ᱵᱮᱱᱟᱣ ᱠᱮᱫᱟ ᱟᱨ ᱚᱱᱟ ᱚᱠᱟ ᱠᱮᱨᱮᱥᱟᱨ ᱠᱷᱟᱫᱟᱱ ᱞᱟᱜᱟᱜ ᱠᱟᱱ ᱛᱟᱦᱮᱱᱟ, ᱚᱱᱟ ᱫᱚ ᱛᱟᱦᱮᱸ ᱠᱟᱱᱟ ᱮᱵᱤᱥᱤ ᱠᱳᱢᱯᱟᱱᱤᱭᱟᱜ᱾ ᱚᱱᱟ ᱨᱮᱱ ᱢᱟᱹᱞᱤᱠ ᱚᱠᱚᱭ ᱠᱟᱱᱟ, ᱟᱫᱚᱢ ᱦᱚᱲ ᱫᱚᱵᱚᱱ ᱵᱟᱲᱟᱭ ᱜᱮᱭᱟ, ᱯᱟᱥᱮᱡ ᱟᱫᱚᱢ ᱦᱚᱲ ᱫᱚ ᱵᱟᱵᱚ ᱵᱟᱲᱟᱭᱟ᱾ ᱚᱱᱟ ᱨᱮᱱ ᱢᱟᱹᱞᱤᱠ ᱫᱚ ᱵᱟᱨᱭᱟ ᱯᱮᱭᱟ ᱢᱮᱱᱟᱜ ᱠᱚᱣᱟ, ᱚᱱᱟ ᱫᱚ ᱵᱟᱹᱧ ᱞᱟᱹᱭ ᱫᱟᱲᱮᱭᱟᱜᱼᱟ ᱵᱚᱞᱮ ᱚᱠᱚᱭᱴᱟᱜ ᱠᱟᱱᱟ ᱠᱚ, ᱞᱮᱠᱤᱱ ᱩᱱᱠᱩ ᱠᱚ ᱢᱩᱫᱽᱨᱮ, ᱯᱮᱭᱟ ᱯᱩᱱᱭᱟ ᱢᱟᱹᱞᱤᱠ ᱢᱩᱫᱽᱨᱮ ᱢᱤᱫᱴᱮᱱ ᱢᱟᱹᱞᱤᱠ ᱫᱚ ᱟᱵᱚᱨᱮᱱ ᱱᱮᱛᱟ ᱦᱚᱸ ᱠᱟᱱᱟᱭ᱾ ᱚᱠᱚᱭᱴᱟᱜ ᱱᱮᱛᱟ ᱠᱟᱱᱟᱭ, ᱟᱪᱪᱷᱟ, ᱧᱩᱛᱩᱢ ᱫᱚ ᱵᱟᱹᱧ ᱧᱩᱢᱟ, ᱪᱮᱫᱟᱜ ᱥᱮ ᱚᱱᱟ ᱨᱟᱡᱽᱱᱤᱛᱤᱠ ᱯᱟᱨᱴᱤ ᱵᱟᱝ ᱠᱟᱱᱟ᱾ ᱟᱨ ᱩᱱᱤ ᱱᱮᱛᱟ ᱪᱮᱫ ᱮ ᱪᱤᱠᱟ ᱠᱮᱫᱟ, ᱤᱧ ᱵᱷᱤᱰᱤᱭᱳᱧ ᱵᱮᱱᱟᱣ ᱠᱮᱫᱟ, ᱚᱸᱰᱮ ᱵᱷᱤᱰᱤᱭᱳᱧ ᱵᱮᱱᱟᱣ ᱠᱮᱫᱟ, ᱚᱸᱰᱮᱱ ᱠᱚ ᱦᱚᱲ ᱚᱸᱰᱮᱱᱟᱜ ᱠᱮᱨᱮᱥᱟᱨ ᱠᱷᱟᱫᱟᱱ ᱚᱠᱟ ᱵᱮᱱᱟᱣ ᱞᱟᱹᱜᱤᱫ ᱢᱮᱥᱤᱱ ᱠᱚ ᱟᱹᱜᱩ ᱠᱮᱫᱟ, ᱞᱟᱹᱴᱩ ᱞᱟᱹᱴᱩ ᱜᱟᱹᱰᱤ ᱛᱮ, ᱟᱹᱰᱤ ᱚᱱᱟ ᱛᱟᱞᱮ ᱫᱟᱨᱮ ᱨᱮᱱᱟᱜ ᱩᱥᱩᱞ ᱩᱥᱩᱞ ᱢᱮᱥᱤᱱ, ᱚᱸᱰᱮᱱ ᱠᱚ ᱴᱷᱮᱸᱜᱟ ᱠᱚ ᱥᱟᱵ ᱠᱮᱫᱟ, ᱠᱟᱹᱯᱤ ᱛᱟᱞᱣᱟᱨ ᱠᱚ ᱥᱟᱵ ᱠᱮᱫᱟ, ᱟᱜᱼᱥᱟᱨ ᱠᱚ ᱥᱟᱵ ᱠᱮᱫᱟ, ᱟᱨ ᱩᱱᱠᱩ ᱞᱟᱜᱟ ᱠᱚ ᱨᱮᱱᱟᱜ ᱠᱚ ᱠᱩᱨᱩᱢᱩᱴᱩ ᱠᱮᱫᱟ᱾ ᱟᱨ ᱤᱧ ᱠᱚ ᱦᱚᱦᱚ ᱟᱹᱫᱤᱧᱟ, ᱟᱭᱢᱟ ᱰᱷᱮᱨ ᱯᱚᱛᱨᱚᱠᱟᱨ ᱠᱚ ᱦᱚᱦᱚ ᱟᱠᱟᱫ ᱠᱚᱣᱟ, ᱚᱠᱚᱭ ᱫᱚ ᱫᱤᱠᱩ ᱠᱚ ᱠᱚᱲᱟ ᱥᱮ ᱯᱚᱨᱡᱟᱛ ᱠᱚ ᱢᱮᱛᱟ ᱠᱚᱣᱟ, ᱮᱴᱟᱜ ᱡᱟᱹᱛ, ᱚᱠᱚᱭ ᱫᱚ ᱱᱤᱭᱩᱡᱽ ᱠᱚ ᱪᱟᱞᱟᱣ ᱮᱫᱟ, ᱚᱠᱚᱭ ᱫᱚ ᱯᱚᱛᱨᱚᱠᱟᱨᱤᱛᱟ ᱠᱚ, ᱩᱱᱠᱩ ᱠᱚ ᱦᱚᱦᱚ ᱟᱠᱟᱫ ᱠᱚᱣᱟ᱾ ᱩᱱᱠᱩ ᱠᱚ ᱢᱮᱱᱫᱟ, "ᱵᱟᱝ, ᱟᱞᱮ ᱫᱚ ᱵᱟᱞᱮ ᱪᱟᱞᱟᱜᱼᱟ, ᱚᱸᱰᱮ ᱫᱚ ᱟᱹᱰᱤ ᱞᱟᱹᱴᱩ ᱦᱚᱲᱟᱜ ᱠᱳᱢᱯᱟᱱᱤ ᱠᱟᱱᱟ᱾" ᱤᱧ ᱫᱚ ᱚᱱᱟ ᱠᱚ ᱵᱟᱹᱧ ᱦᱩᱫᱤᱥ ᱞᱮᱫᱟ, ᱡᱮ ᱦᱩᱭᱩᱜᱼᱟ, ᱧᱮᱞᱚᱜᱼᱟ᱾ ᱟᱜᱟᱨ ᱤᱧ ᱨᱮᱱ ᱢᱟᱹᱞᱤᱠ ᱢᱮᱱᱟᱭᱟ, ᱤᱧ ᱨᱮᱱ ᱦᱟᱯᱲᱟᱢ ᱠᱚ ᱢᱮᱱᱟᱜ ᱠᱚᱣᱟ, ᱡᱟᱦᱮᱨ ᱛᱷᱟᱱ ᱢᱟᱹᱡᱷᱤ ᱛᱷᱟᱱ ᱢᱮᱱᱟᱜᱼᱟ, ᱟᱵᱚ ᱵᱚᱱ ᱰᱚᱵᱚᱜ ᱫᱟᱵᱚᱱ, ᱯᱩᱡᱟᱹᱭ ᱫᱟᱵᱚᱱ, ᱟᱵᱚᱨᱮᱱ ᱢᱟᱹᱞᱤᱠ ᱢᱮᱱᱟᱜ ᱠᱚᱣᱟ, ᱟᱜᱟᱨ ᱥᱟᱹᱨᱤᱭᱟᱜ ᱞᱟᱹᱜᱤᱫ ᱤᱧ ᱠᱟᱹᱢᱤᱭᱟ, ᱛᱚ ᱢᱤᱫ ᱜᱷᱟᱹᱲᱤ ᱞᱟᱹᱜᱤᱫ ᱤᱧ ᱛᱚᱦᱚᱫᱚᱜᱼᱟ, ᱢᱤᱫ ᱜᱷᱟᱹᱲᱤ ᱞᱟᱹᱜᱤᱫ ᱤᱧ ᱮᱞᱟᱝᱚᱜᱼᱟ, ᱞᱮᱠᱤᱱ ᱵᱟᱹᱧ ᱞᱚ ᱨᱚᱸᱜᱚ ᱩᱛᱟᱹᱨᱚᱜᱼᱟ᱾ ᱚᱱᱠᱟ ᱞᱮᱠᱟᱛᱮ ᱵᱷᱤᱰᱤᱭᱳᱧ ᱵᱮᱱᱟᱣ ᱠᱮᱫᱟ, ᱠᱳᱢᱯᱟᱱᱤ ᱠᱚ ᱠᱚᱭᱚᱜ ᱠᱮᱫᱟ ᱚᱱᱛᱮ ᱠᱷᱚᱡ, ᱟᱨ ᱱᱚᱛᱮ ᱠᱷᱚᱡ ᱟᱹᱛᱩ ᱦᱚᱲᱟᱜ ᱵᱷᱤᱰᱤᱭᱳᱧ ᱵᱮᱱᱟᱣ ᱮᱫᱟ᱾ ᱚᱱᱠᱟ ᱜᱮ ᱵᱷᱤᱰᱤᱭᱳ ᱵᱮᱱᱟᱣ ᱠᱟᱛᱮ ᱚᱲᱟᱜ ᱤᱧ ᱦᱮᱡ ᱮᱱᱟ, ᱵᱟᱹᱧ ᱦᱩᱫᱤᱥ ᱛᱤᱭᱳᱜ ᱠᱟᱫᱟ ᱦᱟᱸᱜ ᱵᱚᱞᱮ ᱪᱮᱫ ᱪᱤᱠᱟᱹᱜᱼᱟ ᱢᱮᱱᱛᱮ᱾ ᱢᱚᱡᱽ ᱠᱚᱲᱟ ᱠᱟᱹᱱᱟᱹᱧ, ᱡᱟᱦᱟᱸ ᱛᱤᱨᱮᱜᱮ ᱵᱷᱤᱰᱤᱭᱳᱧ ᱵᱮᱱᱟᱣᱟ, ᱚᱲᱟᱜ ᱪᱟᱞᱟᱣ ᱠᱟᱛᱮ ᱜᱤᱧ ᱜᱤᱛᱤᱡᱚᱜᱼᱟ, ᱡᱟᱦᱟᱸ ᱛᱤᱱᱟᱹᱜ ᱜᱮ ᱧᱤᱫᱟᱹ᱾ ᱚᱱᱠᱟ ᱜᱮ ᱩᱱ ᱦᱤᱞᱳᱜ ᱪᱟᱞᱟᱣ ᱮᱱᱟᱹᱧ ᱚᱲᱟᱜ, ᱜᱤᱛᱤᱡ ᱮᱱᱟᱹᱧ᱾ ᱛᱚ 12:30 ᱵᱟᱡᱮ ᱞᱮᱠᱟ ᱯᱩᱞᱤᱥ ᱠᱚ ᱪᱟᱞᱟᱣ ᱮᱱᱟ ᱟᱨ ᱤᱧᱟᱹᱜ ᱚᱲᱟᱜ ᱠᱚ ᱴᱷᱚ ᱴᱷᱚ ᱠᱮᱫᱟ᱾ ᱤᱧ ᱫᱚ ᱵᱤᱱᱟᱹ ᱵᱚᱛᱚᱨ ᱛᱮ ᱡᱷᱤᱡ ᱠᱤᱫᱟᱹᱧ, ᱛᱚᱧ ᱧᱮᱞᱮᱫ ᱠᱚᱣᱟ ᱯᱟᱸᱪ ᱪᱷᱚᱴᱤ ᱢᱮᱱᱟᱜ ᱠᱚᱣᱟ᱾ ᱛᱟᱭᱚᱢ ᱛᱮᱠᱚ ᱧᱩᱛᱩᱢ ᱠᱚ ᱠᱩᱞᱤ ᱠᱤᱫᱤᱧᱟ, ᱵᱟᱵᱟ ᱧᱩᱛᱩᱢ ᱠᱚ ᱠᱩᱞᱤ ᱠᱤᱫᱤᱧᱟ, ᱟᱨ ᱜᱟᱸᱡᱤᱧ ᱦᱚᱨᱚᱜ ᱟᱠᱟᱫ ᱛᱟᱦᱮᱱᱟ ᱟᱨ ᱡᱟᱹᱨᱥᱤ ᱯᱮᱱᱴ᱾ ᱢᱮᱛᱟ ᱫᱤᱧᱟ ᱠᱚ, "ᱯᱷᱩᱞ ᱯᱮᱱᱴ ᱦᱚᱨᱚᱜ ᱢᱮ, ᱟᱝᱜᱽᱨᱚᱵ ᱦᱚᱨᱚᱜ ᱢᱮ᱾" ᱚᱱᱟᱧ ᱦᱚᱨᱚᱜ ᱠᱮᱫᱟ᱾ ᱤᱥᱠᱮ ᱵᱟᱫ ᱠᱚ ᱥᱟᱵ ᱠᱤᱫᱤᱧᱟ ᱫᱮᱭᱟ ᱥᱮᱫ ᱨᱮ, ᱱᱚᱛᱮ ᱨᱮ, ᱟᱨ ᱠᱚ ᱴᱷᱮᱞᱟᱣ ᱟᱹᱜᱩ ᱠᱤᱫᱤᱧᱟ᱾ ᱚᱲᱟᱜ ᱤᱧ ᱥᱤᱧ ᱠᱮᱫᱟ, ᱵᱟᱨᱭᱟ ᱚᱲᱟᱜ ᱛᱟᱞᱮ, ᱠᱟᱹᱴᱤᱡ ᱢᱟᱪᱷᱟ ᱢᱤᱫᱴᱮᱡ ᱚᱲᱟᱜ ᱢᱮᱱᱟᱜᱼᱟ ᱟᱨ ᱢᱤᱫ ᱱᱟᱠᱷᱟ ᱨᱮ ᱱᱚᱣᱟ ᱱᱟᱠᱷᱟ ᱨᱮ᱾ ᱢᱤᱫᱴᱮᱡ ᱨᱮᱫᱚ ᱞᱟᱹᱴᱩ ᱜᱚ ᱛᱟᱹᱠᱤᱱ ᱠᱤᱱ ᱜᱤᱛᱤᱡᱚᱜ ᱠᱟᱱᱟ ᱟᱨ ᱢᱤᱫ ᱱᱟᱠᱷᱟ ᱨᱮᱫᱚ ᱤᱧᱤᱧ ᱜᱤᱛᱤᱡᱚᱜ ᱠᱟᱱᱟ᱾ ᱛᱚ ᱪᱮᱫ ᱪᱤᱠᱟᱹᱭᱮᱱᱟ, ᱩᱱᱠᱤᱱ ᱵᱚᱞᱮᱧ ᱞᱟᱹᱭ ᱦᱚᱴᱚ ᱠᱤᱱᱟ, ᱮᱫᱟ ᱞᱟᱹᱴᱩ ᱜᱚ, ᱱᱩᱠᱩ ᱯᱩᱞᱤᱥ ᱠᱚ ᱦᱮᱡ ᱠᱟᱱ, ᱤᱫᱤᱭᱮᱫᱤᱧ ᱠᱟᱱ ᱠᱚ, ᱱᱚᱜᱼᱚᱭ ᱪᱟᱹᱵᱤ, ᱟᱨ ᱵᱚᱞᱮ ᱡᱮ ᱦᱩᱭᱩᱜᱼᱟ ᱧᱮᱞᱚᱜᱼᱟ ᱦᱟᱸᱜ, ᱵᱚᱞᱮ ᱞᱟᱹᱭ ᱦᱚᱴᱚ ᱠᱟᱜ ᱡᱟᱹᱨᱩᱲ ᱜᱮᱭᱟ ᱛᱚ, ᱡᱟᱦᱟᱸ ᱛᱮᱜᱮ ᱵᱚᱱ ᱪᱟᱞᱟᱜ ᱜᱚᱜᱚ ᱴᱷᱮᱡ ᱞᱟᱹᱭ ᱦᱚᱴᱚ ᱠᱟᱜ ᱡᱟᱹᱨᱩᱲ ᱜᱮᱭᱟ᱾ ᱟᱨ ᱜᱚᱜᱚ ᱛᱟᱹᱠᱤᱱ ᱵᱟᱹᱠᱤᱱ ᱛᱟᱦᱮᱸ ᱠᱟᱱᱟ, ᱯᱮᱲᱟ ᱦᱚᱲᱚᱜ ᱠᱤᱱ ᱪᱟᱞᱟᱣ ᱠᱟᱱ ᱛᱟᱦᱮᱱᱟ᱾ ᱛᱚ ᱚᱱᱟ ᱫᱩᱣᱟᱹᱨᱤᱧ ᱛᱷᱚ ᱚᱰᱚᱠᱟ ᱢᱮᱱᱛᱮ ᱚᱸᱰᱮ ᱪᱟᱞᱟᱜ ᱡᱚᱠᱷᱟᱡ ᱜᱮ ᱩᱱᱤ ᱯᱩᱞᱤᱥ ᱫᱚ ᱱᱚᱣᱟ ᱠᱚᱞᱟᱨ ᱨᱮ ᱚᱨ ᱠᱤᱫᱤᱧᱟ ᱟᱨ ᱚᱨ ᱛᱟᱭᱱᱚᱢ ᱠᱤᱫᱤᱧᱟ ᱟᱨ ᱢᱮᱛᱟᱫᱤᱧᱟ ᱵᱚᱞᱮ, "ᱪᱚᱞᱚ᱾" ᱟᱫᱚ ᱟᱭᱢᱟ ᱦᱚᱲ ᱢᱮᱱᱟᱜ ᱠᱚᱣᱟ, ᱧᱤᱫᱟᱹ ᱠᱟᱱᱟ, ᱠᱟᱹᱣᱢᱟᱹ ᱦᱚᱸ ᱵᱟᱝ ᱡᱩᱛᱩᱜ ᱠᱟᱱᱟ ᱟᱨ ᱵᱟᱹᱧ ᱠᱟᱹᱣᱢᱟᱹ ᱞᱮᱫᱟ, ᱚᱱᱠᱟ ᱞᱮᱠᱟ ᱛᱮᱠᱚ ᱫᱮᱡ ᱠᱤᱫᱤᱧᱟ ᱟᱨ ᱠᱚ ᱤᱫᱤ ᱠᱤᱫᱤᱧᱟ᱾ ᱵᱟᱹᱧ ᱵᱩᱡᱷᱟᱹᱣ ᱫᱟ ᱤᱧ ᱫᱚ ᱪᱮᱫ ᱞᱟᱹᱜᱤᱫ ᱠᱚ ᱡᱮᱦᱮᱞ ᱫᱤᱧ ᱠᱟᱱᱟ, ᱵᱟᱹᱧ ᱵᱩᱡᱷᱟᱹᱣ ᱫᱟ ᱯᱩᱞᱤᱥ ᱪᱮᱫ ᱞᱟᱹᱜᱤᱫ ᱠᱚ ᱥᱟᱵ ᱠᱟᱫᱤᱧᱟ᱾ ᱤᱧ ᱢᱮᱱᱫᱟ ᱯᱟᱥᱮᱡ ᱤᱭᱩᱴᱩᱵ ᱤᱧ ᱵᱮᱱᱟᱣ ᱵᱟᱲᱟᱭᱟ, ᱢᱤᱫ ᱵᱟᱨ ᱨᱚᱲ ᱨᱮᱧ ᱜᱟᱹᱞᱛᱤ ᱠᱟᱫᱟ, ᱢᱤᱫ ᱵᱟᱨ ᱚᱞ ᱨᱮᱧ ᱜᱟᱹᱞᱛᱤ ᱠᱟᱫᱟ, ᱦᱩᱭ ᱫᱟᱲᱮᱭᱟᱜᱼᱟ ᱢᱤᱫ ᱵᱟᱨ ᱠᱟᱛᱷᱟ ᱠᱚ ᱠᱩᱞᱤᱧᱟ ᱟᱨ ᱠᱚ ᱟᱲᱟᱜ ᱠᱤᱧᱟ᱾ ᱫᱚᱥᱟᱨ ᱦᱤᱞᱳᱜ ᱡᱟᱵ ᱚᱱᱟ ᱥᱤᱠ ᱤᱧ ᱥᱟᱵ ᱠᱟᱫᱟ, ᱚᱱᱟ ᱡᱮᱦᱮᱞ ᱨᱮᱱᱟᱜ ᱯᱮ ᱧᱮᱞᱟ, ᱱᱚᱝᱠᱟ ᱡᱤᱞᱤᱧ ᱡᱤᱞᱤᱧ ᱢᱮᱲᱦᱮᱫ ᱛᱟᱦᱮᱱᱟ, ᱱᱚᱝᱠᱟ ᱫᱟᱭᱟ ᱜᱤᱧ ᱥᱟᱵ ᱠᱟᱫᱟ ᱟᱨᱤᱧ ᱠᱚᱭᱚᱜ ᱠᱟᱫᱟ, ᱡᱟᱦᱟᱸᱭ ᱠᱚ ᱦᱤᱡᱩᱜ ᱠᱟᱱᱟ, ᱯᱟᱨᱚᱢᱚᱜ ᱠᱟᱱᱟ ᱠᱚ᱾ ᱟᱫᱚ ᱢᱤᱫ ᱦᱚᱲᱤᱧ ᱠᱩᱞᱤ ᱠᱮᱫᱮᱭᱟ, "हमको क्यों अरेस्ट किए? कम से कम एक नोटिस तो देते।" ᱯᱟᱦᱞᱮ ᱚᱠᱟ ᱠᱚ ᱤᱫᱤᱭᱮᱫᱤᱧ ᱛᱟᱦᱮᱸᱫ, ᱩᱱ ᱡᱚᱠᱷᱚᱱ ᱛᱷᱟᱱᱟ ᱯᱚᱨᱵᱟᱨ ᱨᱮᱧ ᱠᱩᱞᱤ ᱠᱮᱫᱮᱭᱟ, ᱩᱱᱤ ᱦᱚᱸ ᱵᱟᱭ ᱞᱟᱹᱭ ᱞᱮᱫᱟ᱾ ᱚᱱᱠᱟᱭ ᱫᱟ, "तुमको ही कहानी बताते फिरे, और दूसरा काम नहीं है क्या?" ᱟᱫᱚ ᱚᱱᱠᱟ ᱞᱮᱠᱟᱛᱮ ᱫᱚᱥᱟᱨ ᱦᱤᱞᱳᱜ ᱥᱤᱠ ᱤᱧ ᱥᱟᱵ ᱠᱮᱫᱟ ᱢᱟᱨᱥᱟᱞ ᱥᱟᱶᱛᱮ᱾ ᱢᱤᱫ ᱦᱚᱲᱮ ᱦᱮᱡ ᱮᱱᱟ ᱵᱟᱨᱟᱥ ᱵᱟᱨᱟᱥ ᱛᱮ, ᱟᱨᱮ ᱢᱤᱛᱟᱹᱧ ᱠᱟᱱᱟ, "बड़ा यूट्यूबर बन गया तुम, नेता मंत्री का वीडियो डालोगे?" ᱚᱱᱠᱟ ᱟᱹᱫᱤᱧᱟ᱾ ᱟᱫᱚ ᱩᱱᱨᱮᱧ ᱵᱩᱡᱷᱟᱹᱣ ᱠᱮᱫᱟ, ᱦᱚ, ᱵᱷᱮᱫ ᱫᱚ ᱮᱴᱟᱜ ᱨᱮ ᱢᱮᱱᱟᱜᱼᱟ᱾ ᱛᱟᱭᱱᱚᱢ ᱛᱮᱠᱚ ᱞᱟᱹᱭ ᱟᱹᱫᱤᱧᱟ, ᱵᱟᱝᱢᱟ ᱚᱠᱚᱭ ᱯᱟᱹᱠᱩᱲ ᱨᱮᱱ ᱠᱟᱱᱟᱭ ᱯᱨᱚᱠᱟᱥ ᱜᱚᱰ, ᱚᱠᱚᱭ ᱤᱧ ᱵᱷᱤᱰᱤᱭᱳᱧ ᱵᱮᱱᱟᱣ ᱞᱮᱫ ᱛᱟᱭ, ᱱᱟᱨᱮᱥ ᱢᱩᱨᱢᱩ, ᱩᱱᱤᱭᱟᱜ ᱵᱷᱤᱰᱤᱭᱳᱧ ᱵᱮᱱᱟᱣ ᱠᱮᱫᱟ᱾ ᱚᱱᱠᱟ ᱜᱮ ᱯᱷᱳᱱ ᱠᱟᱛᱮ ᱦᱚᱦᱚ ᱟᱹᱫᱤᱧᱟ, "ᱦᱤᱱᱟ ᱵᱟᱹᱵᱩ, ᱱᱚᱝᱠᱟ ᱱᱚᱝᱠᱟ ᱦᱤᱡᱩᱜ ᱢᱮ, ᱤᱧᱟᱜ ᱡᱟᱭᱜᱟ ᱠᱚ ᱠᱤᱨᱤᱧ ᱟᱹᱠᱷᱨᱤᱧ ᱮᱫᱟ᱾" ᱪᱟᱞᱟᱣ ᱱᱟᱹᱧ, ᱢᱟᱭᱤᱠ ᱤᱧ ᱪᱟᱹᱞᱩ ᱠᱮᱫᱟ, ᱟᱨᱤᱧ ᱢᱮᱛᱟᱣ ᱫᱮᱭᱟ, "ᱦᱮᱸ ᱫᱟᱫᱟ, ᱪᱮᱫ ᱫᱤᱠᱠᱟᱛ ᱦᱩᱭᱱᱟ?" ᱚᱱᱠᱟᱭ ᱫᱟᱭ, "ᱯᱷᱟᱞᱱᱟ ᱯᱷᱟᱞᱱᱟ ᱦᱚᱲ, ᱱᱩᱠᱩ ᱯᱨᱚᱠᱟᱥ ᱜᱚᱰ ᱛᱟᱠᱚ ᱤᱧᱟᱜ ᱡᱟᱭᱜᱟ ᱠᱚ ᱠᱤᱨᱤᱧ ᱟᱹᱠᱷᱨᱤᱧ ᱮᱫᱟ, ᱤᱧᱟᱜ ᱵᱤᱱᱟᱹ ᱵᱩᱡᱷᱟᱹᱣ ᱨᱮ᱾" ᱛᱚ ᱚᱱᱠᱟ ᱞᱮᱠᱟᱛᱮ ᱪᱮᱫ ᱪᱤᱠᱟᱹᱭᱮᱱᱟ? ᱩᱱᱤ ᱞᱟᱜᱟᱣ ᱠᱮᱫᱟ ᱵᱚᱞᱮ ᱱᱩᱠᱩ ᱱᱩᱠᱩ ᱤᱧᱟᱜ ᱡᱟᱭᱜᱟ ᱠᱚ ᱟᱹᱠᱷᱨᱤᱧ ᱠᱮᱫᱟ, ᱤᱧ ᱵᱷᱤᱰᱤᱭᱳᱧ ᱪᱟᱞᱟᱣ ᱠᱮᱫᱟ, ᱟᱫᱚ ᱩᱱᱠᱩ ᱫᱚᱠᱚ ᱠᱮᱥ ᱟᱹᱫᱤᱧᱟ ᱵᱚᱞᱮ ᱱᱩᱭ ᱫᱚ ᱟᱞᱮᱭᱟᱜ ᱤᱡᱽᱡᱚᱛ ᱮ ᱵᱟᱹᱲᱤᱡ ᱮᱫ ᱛᱟᱞᱮᱭᱟ᱾ ᱨᱤᱧ ᱜᱟᱹᱞᱛᱤ ᱠᱮᱫᱟ, ᱢᱤᱫ ᱵᱟᱨ ᱚᱞ ᱨᱤᱧ ᱜᱟᱹᱞᱛᱤ ᱠᱮᱫᱟ, ᱦᱩᱭ ᱫᱟᱲᱮᱭᱟᱜᱼᱟ, ᱞᱮᱠᱤᱱ ᱚᱱᱟᱜᱮ ᱠᱮᱥᱮᱧ ᱢᱮ᱾ ᱤᱧ ᱫᱚᱠᱚ ᱠᱮᱥ ᱤᱧᱟ ᱦᱟᱱᱮ ᱵᱟᱝᱢᱟ ᱵᱚᱞᱮ 10 ᱞᱟᱠᱷ ᱴᱟᱠᱟᱧ ᱠᱚᱭᱮᱫ ᱠᱚᱣᱟ, ᱟᱨᱦᱚᱸ ᱵᱟᱝᱢᱟ ᱵᱚᱞᱮᱧ ᱴᱷᱩ ᱠᱮᱫᱮᱭᱟ, ᱵᱟᱭ ᱡᱚᱥ ᱞᱮᱱᱟ, ᱱᱚᱜᱼᱚ ᱱᱚᱝᱠᱟ ᱠᱚ ᱫᱚᱥ ᱠᱤᱫᱤᱧᱟ᱾ ᱟᱫᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱨᱦᱚᱸ ᱢᱤᱫᱴᱮᱡ ᱠᱟᱛᱷᱟ, ᱤᱧ ᱫᱚ ᱯᱨᱚᱠᱟᱥ ᱜᱚᱰ ᱫᱚ ᱵᱟᱹᱧ ᱧᱮᱞ ᱠᱮᱫᱮᱭᱟ, ᱟᱨ ᱵᱟᱝ ᱫᱚ ᱵᱚᱞᱮ ᱤᱱᱟᱹ ᱵᱟᱫ ᱡᱮᱦᱮᱞ ᱨᱮ ᱪᱟᱞᱟᱣ ᱠᱟᱛᱮ ᱦᱚᱸᱧ ᱧᱮᱞ ᱠᱮᱫᱮ᱾ ᱡᱮᱦᱮᱞ ᱠᱷᱚᱱ ᱩᱰᱩᱠ ᱠᱟᱛᱮ ᱡᱮ ᱯᱟᱹᱠᱩᱲ ᱨᱮ ᱪᱟᱞᱟᱣ ᱠᱟᱱ ᱛᱟᱦᱮᱱᱟ, ᱡᱮᱦᱮᱞ ᱩᱰᱩᱠ ᱵᱟᱨ ᱯᱮ ᱫᱤᱱ ᱵᱟᱫ ᱟᱫᱚ ᱠᱚ ᱞᱟᱹᱭ ᱠᱟᱱᱟ, "ᱦᱟᱹᱱᱤ, ᱦᱟᱹᱱᱤ ᱠᱟᱱᱟᱭ ᱯᱨᱚᱠᱟᱥ ᱜᱚᱲ ᱫᱚ᱾" ᱟᱫᱚ ᱩᱱ ᱨᱮ ᱧᱮᱞ ᱠᱮᱫᱮᱭᱟ ᱵᱚᱞᱮ ᱱᱩᱭ ᱠᱟᱱ ᱜᱮᱭᱟ ᱯᱨᱚᱠᱟᱥ ᱜᱚᱲ ᱫᱚ᱾ ᱟᱫᱚ ᱞᱟᱡᱟ ᱯᱟᱲᱟ ᱨᱮᱱᱟᱜ ᱠᱟᱛᱷᱟ ᱠᱟᱱᱟ ᱥᱮ ᱵᱟᱝ? ᱵᱚᱞᱮ ᱢᱤᱫ ᱜᱷᱟᱹᱲᱤᱡ ᱞᱟᱹᱜᱤᱫ ᱢᱚᱱᱮ ᱨᱮ ᱤᱫᱽᱨᱤ ᱦᱚᱸ ᱡᱟᱱᱟᱢ ᱠᱮᱫᱤᱧᱟ ᱟᱨ ᱞᱟᱸᱫᱟ ᱦᱚᱸᱧ ᱞᱟᱸᱫᱟ ᱠᱮᱫᱟ, ᱵᱚᱞᱮ ᱚᱠᱚᱭ ᱦᱚᱲ ᱱᱤᱛ ᱦᱟᱹᱵᱤᱡ ᱵᱟᱹᱧ ᱧᱮᱞ ᱠᱟᱫᱮᱭᱟ, ᱩᱱᱤ ᱦᱚᱲ ᱱᱚᱝᱠᱟᱭ ᱯᱷᱟᱥᱟᱣ ᱠᱤᱫᱤᱧᱟ᱾ ᱟᱨ ᱚᱱᱠᱟ ᱞᱮᱠᱟᱛᱮ ᱢᱤᱫᱴᱮᱡ ᱠᱮᱥ ᱫᱚ ᱚᱸᱰᱮ ᱠᱷᱚᱡ ᱤᱧ ᱫᱚ ᱡᱮᱦᱮᱞ ᱠᱚ ᱤᱫᱤ ᱞᱤᱫᱤᱧᱟ᱾ ᱫᱚᱥᱟᱨᱟᱜ ᱠᱮᱥ ᱛᱟᱦᱮᱸ ᱠᱟᱱᱟ ᱡᱟᱢᱠᱟᱱᱟᱞᱤ ᱟᱹᱛᱩ, ᱟᱢᱲᱟᱯᱟᱲᱟ ᱯᱨᱚᱠᱷᱚᱸᱰ, ᱚᱠᱟ ᱫᱚ ᱟᱢᱲᱟᱯᱟᱲᱟ ᱛᱷᱟᱱᱟ ᱯᱟᱲᱟᱜ ᱠᱟᱱᱟ᱾ ᱚᱸᱰᱮ ᱠᱤᱱ ᱵᱟᱨᱭᱟ ᱜᱚᱜᱚ ᱡᱚᱱᱟ ᱠᱤᱱ ᱯᱨᱚᱪᱟᱨᱮᱫ ᱠᱟᱱ ᱛᱟᱦᱮᱱᱟ᱾ ᱡᱟᱦᱟᱸ ᱨᱮᱜᱮ ᱵᱚᱱ ᱧᱮᱞᱟ ᱵᱚᱞᱮ ᱵᱟᱵᱟ ᱡᱚᱱᱟ ᱥᱮ ᱠᱚᱲᱟ ᱜᱤᱫᱽᱨᱟᱹ ᱠᱚ ᱯᱨᱚᱪᱟᱨᱟ, ᱫᱟᱹᱨᱩᱣᱟᱹ ᱥᱟᱵ ᱠᱟᱛᱮ, ᱚᱠᱟ ᱫᱚ ᱥᱟᱨᱡᱚᱢ ᱫᱟᱹᱨᱩᱣᱟᱹ ᱥᱟᱵ ᱠᱟᱛᱮ ᱦᱟᱹᱴᱭᱟᱹ ᱨᱮ, ᱜᱚᱜᱚ ᱡᱚᱱᱟ ᱫᱚ ᱟᱹᱰᱤ ᱠᱚᱢ ᱠᱚ ᱯᱨᱚᱪᱟᱨᱟ᱾ ᱟᱫᱚᱧ ᱪᱟᱞᱟᱣᱱᱟ, ᱦᱟᱹᱴᱭᱟᱹ ᱨᱮᱧ ᱛᱟᱦᱮᱸ ᱠᱟᱱᱟ, ᱤᱧ ᱦᱚᱸ ᱧᱮᱞ ᱠᱮᱫ ᱠᱤᱱᱟᱹᱧ ᱵᱚᱞᱮ ᱜᱚᱜᱚ ᱡᱚᱱᱟ ᱠᱤᱱ ᱯᱨᱚᱪᱟᱨ ᱫᱟ᱾ ᱟᱫᱚ ᱢᱚᱱᱮ ᱨᱮᱧ ᱦᱩᱫᱤᱥ ᱠᱮᱫᱟ, ᱜᱚᱜᱚ ᱡᱚᱱᱟ ᱠᱤᱱ ᱯᱨᱚᱪᱟᱨ ᱫᱟ, ᱡᱟᱹᱨᱩᱲ ᱱᱩᱠᱤᱱ ᱠᱤᱱ ᱨᱮᱸᱜᱮᱡ ᱱᱟᱪᱟᱨ ᱦᱚᱲ ᱠᱟᱱᱟ, ᱡᱟᱹᱨᱩᱲ ᱱᱩᱠᱤᱱ ᱨᱮᱱ ᱵᱟᱵᱟ ᱡᱚᱱᱟ ᱵᱟᱹᱱᱩᱜ ᱠᱤᱱᱟ᱾ ᱚᱱᱠᱟ ᱞᱮᱠᱟᱛᱮ ᱵᱷᱤᱰᱤᱭᱳᱧ ᱵᱮᱱᱟᱣ ᱠᱮᱫ ᱛᱟᱹᱠᱤᱱᱟ, ᱦᱮᱸᱫᱟ ᱜᱚᱜᱚ, ᱦᱮᱸᱫᱟ ᱦᱚᱯᱚᱱ ᱜᱚ, ᱪᱮᱫ ᱢᱩᱥᱠᱤᱞᱟᱜ ᱠᱟᱱᱟ? ᱛᱚ ᱩᱱᱠᱤᱱ ᱠᱤᱱ ᱢᱮᱱ ᱠᱮᱫᱟ, ᱟᱞᱮ ᱨᱮᱱ ᱢᱟᱹᱡᱷᱤ ᱵᱟᱵᱟ ᱟᱹᱞᱤᱧᱟᱜ ᱢᱚᱡᱽ ᱛᱮ ᱵᱟᱭ ᱵᱟᱹᱭᱥᱤ ᱵᱤᱪᱟᱹᱨ ᱠᱟᱛᱟᱞᱤᱧ ᱠᱟᱱᱟ, ᱚᱱᱟ ᱤᱭᱟᱹᱛᱮ ᱟᱹᱞᱤᱧ ᱫᱚ ᱯᱟᱨᱜᱟᱱᱟ ᱵᱟᱹᱭᱥᱤ ᱞᱤᱧ ᱦᱩᱭ ᱦᱚᱪᱚᱭᱮᱫᱟ, ᱟᱯᱮ ᱦᱤᱡᱩᱜ ᱯᱮ, ᱫᱤᱥᱚᱢ ᱨᱮ ᱱᱚᱰᱮ ᱡᱟᱨᱣᱟᱜ ᱯᱮ ᱟᱨ ᱥᱟᱹᱦᱤ ᱟᱨ ᱵᱟᱹᱲᱤᱡ ᱵᱟᱪᱷᱱᱟᱣ ᱯᱮ ᱟᱨ ᱵᱟᱹᱭᱥᱤ ᱵᱤᱪᱟᱹᱨ ᱠᱟᱛᱟᱞᱤᱧ ᱯᱮ᱾ ᱚᱱᱟ ᱵᱷᱤᱰᱤᱭᱳᱧ ᱵᱮᱱᱟᱣ ᱠᱮᱫᱟ, ᱵᱟᱹᱭᱥᱤ ᱵᱤᱪᱟᱹᱨ ᱦᱩᱭᱱᱟ᱾ 23 ᱛᱟᱹᱨᱤᱠᱷ ᱠᱚ ᱢᱮᱱ ᱮᱫᱟ, 23 ᱯᱷᱮᱵᱽᱨᱩᱣᱟᱨᱤ, ᱤᱧ ᱫᱚ 23 ᱛᱟᱹᱨᱤᱠᱷ ᱤᱧ ᱪᱟᱞᱟᱣ ᱞᱮᱱᱟ, ᱩᱱ ᱦᱤᱞᱳᱜ ᱵᱟᱹᱭᱥᱤ ᱵᱤᱪᱟᱹᱨ ᱵᱟᱝ ᱦᱩᱭ ᱞᱮᱱᱟ᱾ 24 ᱛᱟᱹᱨᱤᱠᱷ ᱦᱩᱭᱱᱟ, 24 ᱛᱟᱹᱨᱤᱠᱷ ᱫᱚ ᱤᱧ ᱫᱚ ᱵᱟᱹᱧ ᱪᱟᱞᱟᱣ ᱞᱮᱱᱟ᱾ ᱛᱚ ᱚᱸᱰᱮᱱᱤᱡ ᱢᱟᱹᱡᱷᱤ ᱵᱟᱵᱟ ᱚᱠᱚᱭ ᱠᱟᱱ ᱛᱟᱵᱚᱱᱟᱭ, ᱩᱱᱤ ᱜᱮ ᱠᱮᱥ ᱟᱹᱫᱤᱧᱟ, ᱵᱟᱝᱢᱟ ᱱᱩᱭ ᱫᱚ ᱵᱷᱤᱰᱤᱭᱳ ᱵᱮᱱᱟᱣ ᱠᱟᱛᱮ ᱰᱷᱮᱨ ᱦᱚᱲ ᱠᱚ ᱡᱟᱨᱣᱟᱭᱮᱱᱟ ᱟᱨ ᱱᱚᱰᱮ ᱤᱧ ᱠᱚ ᱫᱟᱞ ᱫᱟᱯᱟᱞ ᱠᱤᱫᱤᱧᱟ᱾ ᱡᱚᱵᱠᱤ ᱚᱸᱰᱮ ᱫᱚ ᱚᱱᱠᱟᱱᱟᱜ ᱜᱷᱚᱴᱚᱱᱟ ᱵᱟᱝ ᱦᱩᱭ ᱠᱟᱱᱟ᱾ ᱱᱚᱣᱟ ᱫᱚ ᱚᱸᱰᱮᱱ ᱠᱤᱱ ᱚᱠᱚᱭ ᱯᱟᱨᱜᱟᱱᱟ ᱠᱤᱱ ᱛᱟᱦᱮᱸ ᱠᱟᱱᱟ, ᱩᱱᱠᱤᱱ ᱠᱤᱱ ᱞᱟᱹᱭ ᱟᱹᱫᱤᱧᱟ ᱡᱮᱦᱮᱞ ᱨᱮ᱾ ᱟᱫᱚ ᱱᱚᱝᱠᱟᱱ ᱠᱟᱛᱷᱟ ᱠᱟᱱᱟ, ᱵᱚᱞᱮ ᱤᱧ ᱫᱚ, ᱞᱮᱠᱤᱱ ᱤᱧ ᱵᱷᱤᱰᱤᱭᱳ ᱵᱟᱹᱧ ᱵᱮᱱᱟᱣ ᱞᱮᱠᱷᱟᱱ ᱦᱚᱸ ᱮᱱ ᱨᱮᱦᱚᱸ ᱚᱸᱰᱮ ᱦᱚᱲ ᱫᱚᱠᱚ ᱡᱟᱨᱣᱟ ᱠᱚᱜ ᱜᱮᱭᱟ᱾ ᱱᱚᱣᱟ ᱤᱭᱟᱹ ᱛᱮᱠᱚ ᱡᱟᱨᱣᱟ ᱠᱚᱜᱼᱟ, ᱩᱱᱠᱤᱱ ᱫᱚ ᱢᱚᱦᱮᱥᱯᱩᱨ, ᱟᱢᱲᱟᱯᱟᱲᱟ ᱟᱨ ᱟᱰᱮ ᱯᱟᱥᱮ ᱛᱤᱱᱟᱹᱜ ᱦᱟᱹᱴᱤᱭᱟᱹ ᱢᱮᱱᱟᱜᱼᱟ, ᱜᱚᱴᱟ ᱠᱤᱱ ᱫᱟᱹᱨᱩᱣᱟᱹ ᱟᱠᱟᱫ ᱛᱟᱦᱮᱱᱟ᱾ ᱟᱫᱚ ᱱᱚᱜᱼᱚ ᱱᱚᱝᱠᱟ ᱛᱮ ᱤᱧ ᱫᱚ ᱵᱟᱨᱭᱟ ᱠᱚ ᱠᱮᱥ ᱟᱹᱫᱤᱧᱟ ᱟᱨ ᱤᱧ ᱫᱚ ᱡᱮᱦᱮᱞ ᱤᱧ ᱪᱟᱞᱟᱣᱮᱱ ᱛᱟᱵᱚᱱᱟ ᱵᱤᱱᱟᱹ ᱜᱟᱹᱞᱛᱤ ᱛᱮ, ᱦᱚᱲ ᱦᱚᱯᱚᱱ ᱜᱚᱲᱚ ᱟᱠᱚ ᱛᱮ᱾ ᱟᱨ ᱟᱹᱰᱤ ᱢᱚᱡᱽ ᱤᱧ ᱟᱹᱭᱠᱟᱹᱣ ᱠᱮᱫᱟ ᱡᱮ ᱡᱮᱦᱮᱞ ᱠᱷᱚᱱ ᱩᱰᱩᱠ ᱮᱱᱟ, 2 ᱢᱟᱹᱦᱱᱟᱹ 29 ᱫᱤᱱ ᱨᱮ ᱡᱮᱦᱮᱞ ᱠᱷᱚᱱ ᱩᱰᱩᱠ ᱮᱱᱟ᱾ ᱛᱚ ᱟᱞᱮ ᱟᱹᱛᱩ ᱨᱮ ᱟᱹᱰᱤ ᱢᱚᱡᱽ ᱠᱚ ᱟᱛᱟᱝ ᱫᱟᱨᱟᱢ ᱠᱤᱫᱤᱧᱟ᱾ ᱟᱞᱮ ᱟᱹᱛᱩ ᱨᱮ ᱟᱭᱢᱟ ᱦᱚᱲ ᱡᱟᱭᱜᱟ ᱠᱚ ᱟᱹᱠᱷᱨᱤᱧ ᱠᱮᱫᱟ, ᱞᱮᱠᱤᱱ ᱡᱟᱭᱜᱟ ᱟᱹᱠᱷᱨᱤᱧ ᱠᱟᱛᱮ ᱦᱚᱸ ᱚᱠᱚᱭ ᱠᱚ ᱤᱧ ᱡᱮᱦᱮᱞ ᱵᱚᱞᱚᱜ ᱞᱟᱦᱟ ᱨᱮᱠᱚ ᱤᱫᱽᱨᱟᱹᱧ ᱠᱟᱱ ᱛᱟᱦᱮᱸᱫ, ᱮᱜᱮᱨᱫᱤᱧ ᱠᱟᱱ ᱛᱟᱦᱮᱸᱫ, ᱩᱱᱠᱩ ᱦᱚᱲ ᱤᱧᱟᱹᱜ ᱡᱟᱸᱜᱟ ᱟᱹᱨᱩᱵ ᱠᱟᱛᱮ ᱠᱚ ᱨᱟᱜ ᱠᱮᱫᱟ ᱟᱨ ᱠᱚ ᱢᱮᱱ ᱠᱮᱫᱟ, "ᱵᱟᱹᱵᱩ, ᱟᱢᱮᱢ ᱥᱟᱹᱦᱤ ᱜᱮᱭᱟ, ᱢᱤᱫ ᱜᱷᱟᱹᱲᱤ ᱞᱟᱹᱜᱤᱫ ᱞᱮ ᱤᱫᱽᱨᱟᱹᱭᱟᱫ ᱢᱮᱭᱟ, ᱞᱮᱠᱤᱱ ᱟᱢᱮᱢ ᱥᱟᱹᱦᱤ ᱜᱮᱭᱟ᱾" ᱞᱮᱠᱤᱱ ᱱᱤᱛ ᱦᱟᱹᱵᱤᱡ ᱦᱚᱸ ᱟᱫᱚᱢ ᱦᱚᱲ ᱫᱚ ᱵᱟᱠᱚ ᱥᱤᱠᱷᱱᱟᱹᱛ ᱠᱟᱱᱟ ᱟᱨ ᱵᱟᱠᱚ ᱵᱩᱡᱷᱟᱹᱣ ᱠᱟᱫᱟ᱾ ᱠᱨᱮᱥᱟᱨ ᱠᱳᱢᱯᱟᱱᱤ ᱪᱮᱫ ᱠᱚ ᱪᱤᱠᱟᱹᱭᱮᱫᱟ? ᱟᱵᱚᱣᱟᱜ ᱡᱟᱭᱜᱟ ᱠᱚ ᱟᱹᱠᱷᱨᱤᱧ ᱮᱫᱟ, ᱞᱤᱡ ᱯᱮᱯᱟᱨ ᱵᱟᱠᱚ ᱮᱢᱟ ᱠᱚ ᱠᱟᱱᱟ᱾ ᱟᱢᱟᱜ ᱡᱟᱭᱜᱟ ᱛᱤᱱᱟᱹᱜ ᱫᱤᱱ ᱨᱮᱢ ᱟᱹᱠᱷᱨᱤᱧ ᱠᱮᱫᱟ, ᱛᱤᱱᱟᱹᱜ ᱫᱤᱱ ᱞᱟᱹᱜᱤᱫ, ᱛᱤᱱᱟᱹᱜ ᱯᱚᱭᱥᱟ ᱧᱟᱢ ᱡᱟᱹᱨᱩᱲᱟ, ᱪᱮᱫ ᱦᱚᱸ ᱵᱟᱹᱱᱩᱜᱼᱟ᱾ ᱟᱫᱚ ᱚᱱᱠᱟᱛᱮᱧ ᱵᱤᱨᱳᱫᱷ ᱞᱮᱫ ᱛᱮ ᱤᱧ ᱠᱚ ᱚᱱᱮ ᱚᱱᱠᱟ ᱠᱚ ᱤᱫᱽᱨᱟᱹᱧ ᱠᱟᱱ ᱛᱟᱦᱮᱱᱟ᱾ ᱚᱱᱟ ᱤᱭᱟᱹᱛᱮ ᱚᱠᱚᱭ ᱠᱚ ᱡᱟᱭᱜᱟ ᱠᱚ ᱟᱹᱠᱷᱨᱤᱧᱟ, ᱱᱚᱰᱮ ᱯᱟᱥᱮᱡ ᱢᱮᱱᱟᱜ ᱠᱚ ᱠᱷᱟᱡ, ᱟᱹᱠᱷᱨᱤᱧ ᱠᱟᱱ ᱜᱮᱭᱟ ᱠᱚ, ᱞᱮᱠᱤᱱ ᱤᱧ ᱫᱚᱧ ᱢᱮᱱᱟ, ᱡᱟᱭᱜᱟ ᱫᱚ ᱟᱞᱚᱯᱮ ᱟᱹᱠᱷᱨᱤᱧ ᱛᱟᱵᱚᱱᱟ᱾ ᱪᱮᱫᱟᱜ ᱡᱟᱭᱜᱟ ᱫᱚᱵᱚᱱ ᱟᱹᱠᱷᱨᱤᱧᱟ? ᱟᱵᱚᱨᱮᱱ ᱦᱟᱯᱲᱟᱢ ᱠᱚ, ᱟᱵᱚᱨᱮᱱ ᱞᱟᱹᱴᱩ ᱠᱚ ᱞᱟᱹᱴᱩ ᱵᱟ, ᱜᱚᱴᱟ ᱵᱤᱨ ᱵᱩᱨᱩ ᱛᱟᱦᱮᱸ ᱠᱟᱱᱟ᱾ ᱵᱤᱨ ᱵᱩᱨᱩ ᱥᱤᱛᱩᱝ ᱦᱚᱸ ᱥᱤᱛᱩᱝ, ᱪᱟᱱᱦᱮ ᱫᱟᱠᱟ ᱡᱚᱢ ᱠᱟᱛᱮ, ᱢᱟᱛᱠᱚᱢ ᱞᱟᱴᱷᱟ ᱡᱚᱢ ᱠᱟᱛᱮ, ᱛᱟᱞᱮ ᱵᱤᱞᱤ ᱡᱚᱢ ᱠᱟᱛᱮ, ᱫᱟᱠᱟ ᱠᱚ ᱫᱟᱠᱟᱭᱮᱫ ᱠᱟᱱ ᱛᱟᱦᱮᱱᱟ, ᱚᱱᱟ ᱪᱟᱣᱞᱮ, ᱚᱱᱟ ᱫᱟᱜ ᱢᱟᱹᱰᱤ ᱠᱚ ᱧᱩᱭᱮᱫ ᱛᱟᱦᱮᱱᱟ, ᱟᱨ ᱚᱱᱟ ᱫᱟᱠᱟ ᱟᱨ ᱠᱚ ᱛᱟᱥᱮ ᱨᱚᱦᱚᱲᱮᱫ ᱛᱟᱦᱮᱱᱟ, ᱟᱨ ᱠᱚ ᱫᱟᱠᱟᱭᱮᱫ ᱛᱟᱦᱮᱱᱟ᱾ ᱚᱠᱚᱭ ᱠᱚ ᱦᱟᱲᱟᱢ ᱵᱩᱲᱦᱤ ᱦᱚᱲ ᱢᱮᱱᱟᱜ ᱠᱚᱣᱟ, ᱢᱟ ᱦᱟᱸᱜ ᱠᱩᱞᱤ ᱠᱚᱯᱮ, ᱟᱹᱰᱤ ᱨᱮᱸᱜᱮᱡ ᱱᱟᱪᱟᱨ ᱠᱚ ᱛᱟᱦᱮᱸ ᱠᱟᱱᱟ᱾ ᱡᱟᱸᱜᱟ ᱨᱮ ᱪᱟᱯᱚᱞ ᱵᱟᱝ ᱠᱷᱩᱞᱟᱹᱜ ᱠᱟᱱ ᱛᱟᱠᱚ ᱛᱟᱦᱮᱱᱟ, ᱦᱚᱲᱢᱚ ᱨᱮ ᱠᱤᱪᱨᱤᱡ ᱵᱟᱝ ᱠᱷᱩᱞᱟᱹᱜ ᱠᱟᱱ ᱛᱟᱠᱚ ᱛᱟᱦᱮᱱ ᱛᱮᱠᱚ ᱵᱷᱟᱜᱽᱣᱟᱜ ᱠᱟᱱᱟ᱾ ᱱᱮᱛᱟᱨ ᱡᱟᱦᱟᱸᱭ ᱠᱚ ᱵᱷᱟᱜᱽᱣᱟᱜ ᱠᱟᱱᱟ, ᱧᱮᱞᱮᱫ ᱠᱚᱣᱟ ᱯᱮ? ᱵᱟᱠᱚ ᱵᱷᱟᱜᱽᱣᱟᱜ ᱠᱟᱱᱟ᱾ ᱱᱮᱛᱟᱨ ᱫᱚ ᱮᱠᱫᱚᱢ ᱨᱟᱡᱟᱱ ᱵᱟᱡᱟᱨ ᱠᱤᱪᱨᱤᱡ ᱠᱷᱩᱞᱟᱹᱣ ᱛᱟᱵᱚᱱᱟ, 300 ᱴᱟᱠᱟ ᱨᱮᱱᱟᱜ ᱢᱳᱵᱟᱭᱤᱞ ᱵᱚᱱ ᱨᱤᱪᱟᱨᱡᱽ ᱦᱚᱪᱚᱭᱮᱫᱟ, ᱵᱟᱨᱭᱟ ᱯᱮᱭᱟ ᱪᱟᱯᱚᱞ ᱢᱮᱱᱟᱜ ᱛᱟᱵᱚᱱᱟ, ᱵᱟᱨ ᱯᱮ ᱡᱳᱲᱟ ᱠᱤᱪᱨᱤᱡ ᱢᱮᱱᱟᱜ ᱛᱟᱵᱚᱱᱟ, ᱥᱤᱵᱤᱞ ᱥᱤᱵᱤᱞ ᱵᱚᱱ ᱡᱚᱢ ᱧᱩᱭᱮᱫᱟ, ᱡᱚᱛᱚᱣᱟᱜ ᱠᱩᱞᱟᱹᱜ ᱠᱟᱱ ᱛᱟᱵᱚᱱᱟ, ᱡᱚᱛᱚᱣᱟᱜ ᱠᱩᱞᱟᱹᱜ ᱠᱟᱱ ᱛᱟᱵᱚᱱᱟ᱾ ᱮᱱᱨᱮᱦᱚᱸ ᱟᱵᱚᱣᱟᱜ ᱥᱚᱱᱟ ᱞᱮᱠᱟᱱ ᱦᱟᱥᱟ ᱡᱟᱭᱜᱟ, ᱥᱚᱱᱟ ᱞᱮᱠᱟᱱ ᱥᱟᱱᱛᱟᱲ ᱥᱚᱢᱟᱡᱽ ᱨᱮᱱᱟᱜ ᱡᱟᱭᱜᱟ ᱵᱚᱱ ᱟᱹᱠᱷᱨᱤᱧ ᱜᱤᱰᱤ ᱠᱟᱜ ᱠᱟᱱᱟ᱾ ᱛᱚ ᱦᱩᱫᱤᱥ ᱛᱟᱵᱚᱱ ᱯᱮ, ᱛᱤᱨᱮ ᱩᱱᱠᱩ ᱨᱮ ᱪᱟᱯᱚᱞ ᱵᱟᱝ ᱠᱩᱞᱟᱹᱣ ᱞᱮᱱ ᱛᱟᱠᱚᱣᱟ, ᱛᱤᱨᱮ ᱩᱱᱠᱩ ᱨᱮ ᱠᱤᱪᱨᱤᱡ ᱵᱟᱝ ᱠᱩᱞᱟᱹᱣ ᱞᱮᱱ ᱛᱟᱠᱚᱣᱟ, ᱡᱚᱢᱟᱜ ᱵᱟᱝ ᱠᱩᱞᱟᱹᱜ ᱠᱟᱱ ᱛᱟᱠᱚ ᱛᱟᱦᱮᱱᱟ, ᱛᱟᱞᱮ ᱵᱤᱞᱤ ᱡᱚᱢ ᱠᱟᱛᱮ, ᱪᱟᱱᱦᱮ ᱫᱟᱠᱟ ᱡᱚᱢ ᱠᱟᱛᱮ, ᱢᱟᱛᱠᱚᱢ ᱞᱟᱴᱷᱟ ᱡᱚᱢ ᱠᱟᱛᱮ ᱠᱚ ᱛᱟᱦᱮᱱ ᱠᱟᱱ ᱛᱟᱦᱮᱱᱟ, ᱵᱷᱩᱲ ᱛᱤᱠᱤ ᱡᱚᱢ ᱠᱟᱛᱮ ᱠᱚ ᱛᱟᱦᱮᱱ ᱠᱟᱱ ᱛᱟᱦᱮᱱᱟ, ᱟᱹᱰᱤ ᱨᱮᱸᱜᱮᱡ ᱠᱚᱥᱴᱚ ᱠᱚ ᱛᱟᱦᱮᱸ ᱠᱟᱱ ᱛᱟᱠᱚᱣᱟ᱾ ᱡᱟᱦᱟᱸ ᱛᱮᱜᱮ ᱠᱚ ᱪᱟᱞᱟᱜ, ᱛᱟᱲᱟᱢ ᱛᱮᱠᱚ ᱪᱟᱞᱟᱜ ᱠᱟᱱ ᱛᱟᱦᱮᱱᱟ, ᱞᱮᱠᱤᱱ ᱮᱱ ᱨᱮᱦᱚᱸ ᱤᱱᱟᱹᱜ ᱨᱮᱸᱜᱮᱡ ᱱᱟᱪᱟᱨ ᱠᱚ ᱥᱟᱦᱟᱣ ᱠᱮᱫᱟ, ᱨᱮᱸᱜᱮᱡ ᱛᱮᱠᱚ ᱛᱟᱦᱮᱸ ᱮᱱᱟ, ᱟᱫᱚ ᱩᱱᱠᱩ ᱨᱮᱸᱜᱮᱡ ᱛᱮᱠᱚ ᱜᱚᱡ ᱮᱱᱟ, ᱞᱮᱠᱤᱱ ᱟᱠᱚᱣᱟᱜ ᱡᱩᱢᱤ ᱡᱟᱭᱜᱟ ᱫᱚ ᱵᱟᱠᱚ ᱟᱹᱠᱷᱨᱤᱧ ᱞᱮᱫᱟ᱾ ᱟᱨ ᱱᱤᱛᱚᱜ ᱟᱵᱚ ᱧᱮᱞ ᱯᱮ, ᱤᱱᱟᱹᱜ ᱢᱚᱡᱽ ᱡᱤᱱᱫᱜᱤ ᱵᱚᱱ ᱡᱤᱣᱮᱫᱚᱜ ᱠᱟᱱᱟ, ᱮᱱ ᱨᱮᱦᱚᱸ ᱟᱵᱚ ᱦᱟᱥᱟ ᱡᱟᱭᱜᱟ ᱵᱚᱱ ᱟᱹᱠᱷᱨᱤᱧ ᱮᱫᱟ᱾ ᱵᱟᱡᱟᱨ ᱨᱮ, ᱞᱟᱹᱴᱩ ᱞᱟᱹᱴᱩ ᱵᱟᱡᱟᱨ ᱨᱮ ᱚᱲᱟᱜ ᱪᱮᱛᱟᱱ ᱨᱮᱱᱟᱜ ᱡᱟᱭᱜᱟ ᱟᱹᱠᱷᱨᱤᱧᱚᱜ ᱠᱟᱱᱟ᱾ ᱤᱧ ᱤᱱᱟᱹ ᱪᱮᱛᱟᱱ ᱨᱤᱧ ᱚᱲᱟᱜ ᱠᱮᱫᱟ, ᱤᱧ ᱱᱚᱰᱮᱧ ᱟᱹᱠᱷᱨᱤᱧ ᱠᱮᱫᱟ, ᱤᱱᱟᱹ ᱵᱟᱫ ᱚᱸᱰᱮ ᱟᱨᱦᱚᱸ ᱚᱠᱚᱭ ᱪᱚᱭ ᱚᱲᱟᱜᱟ, ᱯᱷᱤᱨ ᱚᱱᱟ ᱪᱮᱛᱟᱱ ᱨᱮ ᱚᱠᱚᱭ ᱪᱚᱭ ᱚᱲᱟᱜᱟ᱾ ᱵᱟᱡᱟᱨ ᱨᱮ, ᱞᱟᱹᱴᱩ ᱞᱟᱹᱴᱩ ᱵᱟᱡᱟᱨ ᱨᱮ ᱟᱠᱚᱣᱟᱜ ᱫᱚᱞᱟᱱ ᱚᱲᱟᱜ ᱪᱮᱛᱟᱱ ᱨᱮ ᱦᱩᱲᱩ ᱠᱚ ᱪᱟᱥ ᱮᱫᱟ, ᱟᱠᱚᱣᱟᱜ ᱫᱚᱞᱟᱱ ᱚᱲᱟᱜ ᱪᱮᱛᱟᱱ ᱨᱮ ᱥᱚᱵᱽᱡᱤ ᱠᱚ ᱤᱭᱟᱹᱭᱮᱫᱟ, ᱨᱚᱦᱚᱭᱮᱫᱟ᱾ ᱟᱵᱚ ᱢᱟ ᱫᱟᱹᱲ ᱵᱟᱲᱟᱭ ᱞᱮᱠᱟ ᱵᱟᱹᱭᱦᱟᱹᱲ ᱛᱟᱵᱚᱱ, ᱫᱟᱹᱲ ᱵᱟᱲᱟᱭ ᱞᱮᱠᱟ ᱵᱤᱞᱟᱹᱱ ᱵᱟᱹᱭᱦᱟᱹᱲ ᱛᱟᱵᱚᱱ, ᱪᱮᱫᱟᱜ ᱵᱚᱱ ᱟᱹᱠᱷᱨᱤᱧ ᱜᱤᱰᱤ ᱠᱟᱜ ᱠᱟᱱᱟ? ᱪᱮᱫᱟᱜ? ᱚᱠᱟ ᱛᱮᱵᱚᱱ ᱪᱟᱞᱟᱜᱼᱟ? ᱩᱱᱨᱮ ᱟᱵᱚᱨᱮᱱ ᱦᱟᱯᱲᱟᱢ ᱠᱚ, ᱟᱵᱚᱨᱮᱱ ᱜᱚᱜᱚ ᱵᱟᱵᱟ ᱥᱮ ᱟᱵᱚᱨᱮᱱ ᱚᱠᱚᱭ ᱞᱟᱹᱴᱩ ᱜᱚ ᱞᱟᱹᱴᱩ ᱵᱟ ᱠᱚ ᱛᱟᱦᱮᱸ ᱠᱟᱱᱟ, ᱟᱵᱚᱨᱮᱱ ᱯᱩᱨᱵᱚᱡᱽ, ᱩᱱᱠᱩ ᱵᱟᱠᱚ ᱟᱹᱠᱷᱨᱤᱧ ᱞᱮᱫ ᱛᱮ, ᱩᱱᱠᱩ ᱠᱚ ᱡᱚᱜᱟᱣ ᱫᱚᱦᱚ ᱠᱮᱫ ᱛᱮ ᱱᱤᱛᱚᱜ ᱟᱵᱚ ᱢᱮᱱᱟᱜ ᱵᱚᱱᱟ᱾ ᱛᱚ ᱟᱵᱚ ᱵᱚᱱ ᱟᱹᱠᱷᱨᱤᱧ ᱞᱮᱠᱷᱟᱡ ᱟᱵᱚᱨᱮᱱ ᱜᱤᱫᱽᱨᱟᱹ ᱚᱠᱟ ᱨᱮᱠᱚ ᱛᱟᱦᱮᱱᱟ? ᱚᱠᱟᱨᱮ? ᱟᱨ ᱡᱩᱫᱤ ᱩᱱᱠᱩ ᱩᱱ ᱨᱮᱠᱚ ᱟᱹᱠᱷᱨᱤᱧ ᱞᱮᱠᱷᱟᱡ ᱟᱠᱚᱣᱟᱜ ᱡᱚᱢ ᱛᱮ, ᱟᱠᱚᱣᱟᱜ ᱠᱤᱪᱨᱤᱡ ᱞᱟᱹᱜᱤᱫ, ᱟᱠᱚᱣᱟᱜ ᱡᱚᱢ ᱧᱩ ᱞᱟᱹᱜᱤᱫ ᱠᱚ ᱟᱹᱠᱷᱨᱤᱧ ᱞᱮᱠᱷᱟᱡ, ᱛᱚ ᱱᱤᱛᱚᱜ ᱟᱵᱚ ᱚᱠᱟ ᱨᱮᱵᱚᱱ ᱛᱟᱦᱮᱸ ᱠᱚᱜᱼᱟ? ᱟᱵᱚ ᱵᱚᱱ ᱛᱟᱦᱮᱸ ᱠᱚᱜᱼᱟ? ᱵᱟᱵᱚᱱ ᱛᱟᱦᱮᱸ ᱠᱚᱜᱼᱟ᱾ ᱛᱚ ᱱᱤᱛ ᱟᱵᱚ ᱡᱟᱭᱜᱟ ᱵᱚᱱ ᱟᱹᱠᱷᱨᱤᱧ ᱮᱫᱟ, ᱛᱚ ᱛᱟᱭᱱᱚᱢ ᱫᱟᱨᱟᱢ ᱟᱵᱚᱨᱮᱱ ᱜᱤᱫᱽᱨᱟᱹ ᱚᱠᱟ ᱛᱮᱠᱚ ᱪᱟᱞᱟᱜᱼᱟ? ᱚᱠᱟ ᱛᱮᱠᱚ ᱪᱟᱞᱟᱜᱼᱟ? ᱱᱚᱣᱟ ᱠᱚᱲᱟᱢ ᱪᱮᱴᱟᱜ ᱠᱟᱛᱮ ᱤᱧ ᱨᱚᱲ ᱮᱫᱟ, ᱟᱜᱟᱨ ᱟᱵᱚ ᱡᱟᱭᱜᱟ ᱵᱚᱱ ᱟᱹᱠᱷᱨᱤᱧᱟ, ᱛᱚ ᱢᱤᱫ ᱫᱤᱱ ᱦᱤᱞᱳᱜ ᱟᱢᱨᱮᱱ ᱜᱤᱫᱽᱨᱟᱹ, ᱟᱢᱮᱢ ᱵᱩᱲᱦᱤᱜᱼᱟ, ᱦᱟᱲᱟᱢᱚᱜᱼᱟᱢ, ᱟᱢᱨᱮᱱ ᱜᱤᱫᱽᱨᱟᱹ ᱠᱩᱥᱟ ᱢᱮᱭᱟ, ᱥᱤᱴ ᱢᱮᱭᱟᱭ, ᱮᱜᱮᱨ ᱮᱢᱟᱭ᱾ ᱟᱨᱮ ᱢᱮᱛᱟᱢᱟ ᱵᱚᱞᱮ, ᱱᱤᱛᱚᱜ ᱫᱚ ᱚᱠᱟᱨᱮᱧ ᱪᱟᱥᱚᱜᱼᱟ, ᱚᱠᱟᱨᱮᱧ ᱥᱤᱭᱟᱜᱼᱟ? ᱜᱚᱴᱟ ᱟᱹᱛᱩ ᱵᱟᱡᱟᱨ ᱱᱟ, ᱜᱚᱴᱟ ᱵᱤᱨ ᱵᱩᱨᱩ ᱠᱚ ᱜᱮᱞᱮᱡ ᱪᱟᱵᱟ ᱠᱮᱫᱟ᱾ ᱚᱠᱟᱨᱮᱧ ᱥᱟᱦᱟᱱ ᱥᱟᱠᱟᱢᱚᱜᱼᱟ? ᱜᱚᱴᱟ ᱵᱩᱨᱩ ᱪᱟᱵᱟᱜ ᱠᱟᱱᱟ᱾ ᱧᱮᱞ ᱯᱮ, ᱱᱚᱣᱟ ᱥᱟᱦᱮᱵᱽᱜᱚᱸᱡᱽ ᱵᱩᱨᱩ ᱛᱤᱱᱟᱹᱜ ᱠᱟᱡᱟᱠ ᱜᱮᱞᱮᱡ ᱪᱟᱵᱟᱭᱮᱱᱟ᱾ ᱡᱚᱛᱚ ᱵᱩᱨᱩ ᱥᱟᱢᱛᱟᱞ ᱪᱟᱵᱟᱜ ᱠᱟᱱᱟ, ᱵᱤᱨ ᱵᱩᱨᱩ ᱪᱟᱵᱟᱜ ᱠᱟᱱᱟ, ᱡᱟᱱᱣᱟᱨ ᱠᱚ ᱟᱫᱚᱜ ᱠᱟᱱᱟ, ᱪᱮᱬᱮ ᱪᱤᱯᱨᱩᱫ ᱠᱚ ᱟᱫᱚᱜ ᱠᱟᱱᱟ, ᱛᱩᱭᱩ ᱵᱟᱱᱟ ᱠᱚ ᱟᱫᱚᱜ ᱠᱟᱱᱟ᱾ ᱵᱟᱹᱭ ᱵᱟᱹᱭ ᱛᱮ ᱱᱚᱛᱮ ᱠᱷᱚᱱ ᱵᱟᱡᱟᱨ ᱞᱟᱹᱴᱩᱜ ᱠᱟᱱᱟ, ᱚᱱᱛᱮ ᱠᱷᱚᱱ ᱦᱚᱲ ᱠᱚ ᱞᱮᱱ ᱦᱚᱪᱚᱜ ᱠᱟᱱᱟ᱾ ᱪᱟᱞᱟᱜ ᱯᱮ ᱦᱤᱨᱚᱱᱯᱩᱨ ᱵᱟᱡᱟᱨ ᱨᱮᱱᱟᱜ ᱡᱚᱵᱚᱨᱫᱟ ᱵᱟᱠᱚ ᱥᱚᱨᱦᱟᱭᱚᱜ ᱠᱟᱱᱟ᱾ ᱪᱟᱞᱟᱜ ᱯᱮ ᱠᱚᱢᱚᱞᱜᱷᱟᱴᱤ, ᱪᱟᱞᱟᱜ ᱯᱮ ᱯᱟᱹᱠᱩᱲ ᱨᱮᱱᱟᱜ ᱥᱚᱜᱽᱞᱮ ᱟᱹᱛᱩ, ᱵᱟᱹᱭ ᱵᱟᱹᱭ ᱛᱮ ᱟᱫᱚᱜ ᱠᱟᱱᱟ᱾ ᱵᱟᱨᱦᱮᱴ ᱵᱟᱡᱟᱨ ᱦᱚᱸ ᱰᱷᱮᱨ ᱰᱷᱮᱨ ᱪᱚᱠ ᱛᱟᱦᱮᱸ ᱠᱟᱱᱟ, ᱵᱟᱸᱡᱷᱤ ᱦᱚᱸ ᱰᱷᱮᱨ ᱰᱷᱮᱨ ᱪᱚᱠ ᱛᱟᱦᱮᱸ ᱠᱟᱱᱟ᱾ ᱪᱚᱠ ᱠᱷᱚᱡ ᱪᱤᱠᱟᱹᱭᱮᱱᱟ? ᱱᱤᱛᱚᱜ ᱵᱟᱡᱟᱨ ᱮᱱᱟ᱾ ᱢᱤᱫ ᱫᱤᱱ ᱦᱤᱞᱳᱜ ᱟᱵᱚ ᱥᱮᱫ ᱦᱚᱸ ᱵᱟᱡᱟᱨᱚᱜᱼᱟ᱾ ᱵᱟᱡᱟᱨ ᱮᱢ ᱪᱟᱞᱟᱜᱼᱟ, ᱡᱟᱦᱟᱸᱭ ᱜᱮ ᱵᱮᱫ ᱵᱟᱲᱟᱭᱟᱢ, ᱪᱮᱫᱟᱜ? ᱫᱷᱩᱲᱤ ᱛᱮ᱾ ᱞᱮᱠᱤᱱ ᱱᱚᱛᱮ ᱨᱮᱢ ᱫᱟᱬᱟ ᱵᱟᱲᱟᱭᱟ, ᱪᱮᱫ ᱱᱚᱛᱮ ᱨᱮᱵᱚᱱ ᱵᱮᱫᱚᱜ ᱠᱟᱱᱟ? ᱛᱤᱱᱟᱹᱜ ᱠᱷᱩᱞᱟᱹᱥᱟ ᱵᱚᱱ ᱥᱟᱦᱮᱫ ᱮᱫᱟ, ᱢᱚᱡᱽ ᱜᱮ ᱦᱚᱭ ᱮᱫᱟ᱾ ᱞᱮᱠᱤᱱ ᱵᱟᱹᱭ ᱵᱟᱹᱭ ᱛᱮ ᱟᱵᱚᱣᱟᱜ ᱡᱟᱭᱜᱟ ᱡᱚᱢᱤ ᱵᱟᱹᱲᱤᱡᱚᱜᱼᱟ, ᱠᱮᱨᱮᱥᱟᱨ ᱠᱷᱟᱫᱟᱱ ᱦᱩᱭᱩᱜᱼᱟ, ᱯᱚᱨ ᱡᱟᱹᱛ ᱠᱚ ᱦᱟᱢᱮᱴ ᱛᱟᱵᱚᱱᱟ, ᱟᱵᱚᱣᱟᱜ ᱟᱹᱨᱤᱪᱟᱹᱞᱤ ᱵᱟᱹᱲᱤᱡᱚᱜ ᱛᱟᱵᱚᱱᱟ, ᱠᱤᱨᱤᱧ ᱟᱹᱠᱷᱨᱤᱧ ᱤᱫᱤ ᱵᱚᱱᱟ ᱠᱚ, ᱟᱵᱚᱣᱟᱜ ᱡᱟᱭᱜᱟ ᱥᱟᱶ ᱥᱟᱶᱛᱮ ᱟᱵᱚ ᱠᱚ ᱠᱤᱨᱤᱧᱮᱫ ᱵᱚᱱᱟ᱾ ᱟᱨ ᱞᱟᱹᱲᱦᱟᱹᱭ ᱫᱚ ᱟᱵᱚ ᱫᱚ ᱮᱴᱟᱜ ᱡᱟᱹᱛ ᱥᱟᱞᱟᱜ ᱵᱟᱹᱱᱩᱜ ᱛᱟᱵᱚᱱᱟ, ᱮᱴᱟᱜ ᱡᱟᱹᱛ ᱥᱟᱞᱟᱜ ᱢᱮᱱᱟᱜ ᱜᱮᱭᱟ, ᱞᱮᱠᱤᱱ ᱯᱟᱹᱦᱤᱞ ᱞᱟᱹᱲᱦᱟᱹᱭ ᱫᱚ ᱠᱟᱱ ᱛᱟᱵᱚᱱᱟ ᱟᱵᱚ ᱟᱹᱛᱩ ᱨᱮᱱ ᱢᱮᱱᱟᱜ ᱠᱚ ᱚᱠᱚᱭ ᱫᱟᱞᱟᱞ᱾ ᱟᱵᱚ ᱟᱹᱛᱩ ᱨᱮᱜᱮ ᱢᱮᱱᱟᱜ ᱠᱚᱣᱟ ᱨᱟᱭᱵᱟᱨ ᱵᱟᱞᱟ, ᱟᱵᱚ ᱟᱹᱛᱩ ᱨᱮᱜᱮ ᱢᱮᱱᱟᱜ ᱠᱚᱣᱟ ᱡᱟᱭᱜᱟ ᱟᱹᱠᱷᱨᱤᱧ ᱵᱚᱞᱮ ᱛᱚ ᱩᱱᱤᱭᱟᱜ ᱥᱮᱸᱫᱽᱨᱟ ᱟᱹᱜᱩᱭᱟ᱾ ᱚᱠᱟ ᱟᱹᱛᱩ ᱠᱚ, ᱚᱠᱟ ᱟᱰᱮ ᱯᱟᱥᱮ ᱨᱮ ᱠᱮᱨᱮᱥᱟᱨ ᱠᱷᱟᱫᱟᱱ ᱢᱮᱱᱟᱜ, ᱚᱠᱟ ᱟᱹᱛᱩ ᱠᱚᱨᱮ, ᱚᱸᱰᱮᱱ ᱠᱚ ᱚᱠᱚᱭ ᱢᱤᱫ ᱵᱟᱨ ᱫᱟᱞᱟᱞ ᱪᱮᱫ ᱠᱚ ᱪᱤᱠᱟᱹᱭᱫᱟ, ᱮᱠᱫᱚᱢ ᱴᱟᱺᱰᱤ ᱛᱮᱦᱚᱸᱭ ᱯᱟᱸᱡᱟ ᱤᱫᱤᱭᱮᱭᱟ, ᱤᱧ ᱫᱚ ᱯᱷᱟᱞᱱᱟ ᱱᱤᱱᱟᱹᱜ ᱯᱚᱭᱥᱟᱧ ᱮᱢᱟᱢᱟ, ᱡᱟᱭᱜᱟ ᱟᱹᱠᱷᱨᱤᱧ ᱢᱮ᱾ ᱫᱟᱠᱟ ᱜᱷᱟᱱᱴᱟᱭᱟ, ᱩᱛᱩᱭ ᱜᱷᱟᱱᱴᱟᱭᱟ, ᱚᱸᱰᱮ ᱦᱚᱸᱭ ᱡᱮᱡᱮᱞᱮᱫ ᱠᱚᱣᱟ, ᱦᱚᱨᱚ ᱠᱟᱭᱟᱭ, ᱟᱨ ᱢᱮᱛᱟᱭᱟ, "ᱱᱤᱱᱟᱹᱜ ᱯᱚᱭᱥᱟᱧ ᱮᱢᱟᱢᱟ, ᱡᱟᱭᱜᱟ ᱟᱹᱠᱷᱨᱤᱧ ᱢᱮ᱾" ᱥᱩᱱᱩᱢᱮ ᱞᱟᱜᱟᱣᱟ ᱥᱮᱛᱟᱜ ᱟᱹᱭᱩᱵ, ᱞᱮᱠᱤᱱ ᱩᱱᱤ ᱦᱚᱲ ᱜᱮ ᱡᱟᱭᱜᱟ ᱟᱹᱠᱷᱨᱤᱧ ᱞᱮᱠᱷᱟᱡ ᱚᱠᱟ ᱯᱚᱭᱥᱟ ᱧᱟᱢ ᱨᱮᱱᱟᱜ ᱠᱟᱱᱟ, ᱚᱱᱟ ᱯᱚᱭᱥᱟ ᱵᱟᱭ ᱧᱟᱢ ᱦᱚᱪᱚᱭᱟ᱾ ᱟᱵᱚᱣᱟᱜ ᱱᱚᱣᱟ ᱡᱟᱭᱜᱟ ᱡᱚᱢᱤ ᱨᱮ ᱤᱱᱟᱹᱜ ᱰᱷᱮᱨ ᱦᱚᱲ ᱠᱚ ᱡᱚᱢ ᱱᱟᱠᱚ, ᱡᱚᱢ ᱠᱮᱫᱟ ᱠᱚ, ᱡᱤᱣᱮᱫ ᱱᱟᱠᱚ, ᱜᱚᱡ ᱪᱟᱞᱟᱣ ᱱᱟᱠᱚ, ᱟᱨ ᱱᱤᱛᱚᱜ ᱟᱵᱚ ᱱᱚᱣᱟ ᱡᱟᱭᱜᱟ ᱵᱚᱱ ᱟᱹᱠᱷᱨᱤᱧ ᱮᱫᱟ, ᱛᱚ ᱛᱟᱭᱱᱚᱢ ᱛᱮ ᱚᱠᱟ ᱛᱮᱵᱚᱱ ᱪᱟᱞᱟᱜᱼᱟ? ᱟᱵᱚ ᱚᱠᱟ ᱛᱮᱵᱚᱱ ᱪᱟᱞᱟᱜᱼᱟ? ᱟᱫᱚ ᱚᱱᱠᱟ ᱞᱮᱠᱟᱛᱮ ᱡᱮᱦᱮᱞᱤᱧ ᱪᱟᱞᱟᱣᱮᱱ ᱛᱟᱵᱚᱱᱟ, ᱟᱨ ᱤᱧ ᱵᱚᱞᱮ ᱟᱞᱚᱯᱮ ᱟᱥᱠᱮᱛᱚᱜ ᱛᱟᱵᱚᱱᱟ, ᱟᱹᱰᱤ ᱜᱷᱟᱹᱲᱤᱡ ᱤᱧ ᱨᱚᱲ ᱮᱫᱟ, ᱞᱮᱠᱤᱱ ᱢᱚᱱᱮᱨᱮ ᱵᱷᱤᱡᱟᱹᱜ ᱞᱮᱠᱟᱱ ᱛᱷᱚᱲᱟ ᱫᱷᱮᱭᱟᱱ ᱛᱟᱵᱚᱱ ᱯᱮ, ᱥᱮᱱ ᱛᱟᱵᱚᱱ ᱯᱮ, ᱟᱨ ᱟᱹᱰᱤ ᱢᱚᱱᱮᱨᱮ ᱵᱚᱞᱮ ᱢᱚᱡᱽ ᱤᱧ ᱟᱹᱭᱠᱟᱹᱣ ᱮᱫᱟ᱾ ᱵᱚᱞᱮ ᱟᱵᱚ ᱦᱚᱲ ᱦᱚᱯᱚᱱ ᱫᱚ ᱡᱟᱦᱟᱸ ᱨᱮᱜᱮ ᱯᱚᱞᱴᱤ ᱜᱟᱛᱮ ᱦᱩᱭᱩᱜᱼᱟ, ᱠᱟᱹᱴᱤᱡ ᱢᱟᱹᱴᱤᱡ ᱪᱷᱳᱴᱟ ᱢᱳᱴᱟ ᱯᱨᱳᱜᱨᱟᱢ ᱦᱩᱭᱩᱜᱼᱟ, ᱚᱲᱟᱜ ᱨᱮ ᱰᱟᱝᱨᱟ ᱛᱚᱞ ᱠᱟᱛᱮ ᱟᱡ ᱵᱟᱹᱦᱩᱭ ᱵᱟᱹᱲᱛᱤ ᱦᱚᱲᱢᱚ ᱟᱠᱟᱱᱟ, ᱟᱠᱚ ᱚᱲᱟᱜ ᱨᱮ ᱚᱠᱚᱭ ᱵᱟᱹᱱᱩᱜ ᱠᱚᱣᱟ, ᱥᱤᱧ ᱜᱤᱰᱤ ᱠᱟᱛᱮ ᱰᱟᱝᱨᱟ ᱜᱟᱰᱟ ᱡᱚᱛᱚ ᱛᱚᱞ ᱜᱤᱰᱤ ᱠᱟᱛᱮ ᱵᱚᱞ ᱜᱟᱛᱮ ᱧᱮᱞᱮ ᱪᱟᱞᱟᱜᱼᱟ, ᱢᱮᱞᱟ ᱧᱮᱞᱮ ᱪᱟᱞᱟᱜᱼᱟ᱾ ᱞᱮᱠᱤᱱ ᱱᱚᱝᱠᱟ ᱥᱚᱢᱟᱡᱽ ᱨᱮᱱᱟᱜ ᱜᱟᱞᱢᱟᱨᱟᱣ, ᱟᱹᱨᱤᱪᱟᱹᱞᱤ ᱨᱮᱱᱟᱜ ᱜᱟᱞᱢᱟᱨᱟᱣ, ᱟᱵᱚᱣᱟᱜ ᱵᱮᱵᱚᱥᱛᱷᱟ ᱨᱮᱱᱟᱜ ᱜᱟᱞᱢᱟᱨᱟᱣ ᱦᱩᱭᱩᱜᱼᱟ, ᱚᱸᱰᱮ ᱫᱚ ᱱᱚᱝᱠᱟ ᱟᱹᱰᱤ ᱠᱚᱢ ᱦᱚᱲ ᱠᱚ ᱦᱤᱡᱩᱜᱼᱟ᱾ ᱚᱱᱟ ᱤᱭᱟᱹᱛᱮ ᱟᱯᱮ ᱡᱚᱛᱚ ᱠᱚᱧ ᱥᱟᱨᱦᱟᱣᱮᱫ ᱯᱮᱭᱟ, ᱵᱚᱞᱮ ᱟᱯᱮ ᱱᱚᱰᱮ ᱯᱮ ᱥᱮᱦᱮᱨ ᱥᱮᱴᱮᱨ ᱮᱱᱟ ᱟᱨ ᱱᱚᱰᱮᱱᱟᱜ ᱠᱟᱛᱷᱟ ᱯᱮ ᱟᱸᱡᱚᱢ ᱮᱫᱟ᱾ ᱟᱨ ᱱᱚᱝᱠᱟᱛᱮ ᱡᱮᱞ ᱪᱟᱞᱟᱣ ᱦᱩᱭᱱᱟ, ᱟᱨ ᱱᱚᱝᱠᱟᱛᱮ ᱡᱮᱞ ᱤᱧ ᱦᱮᱡ ᱮᱱᱟ᱾ ᱚᱱᱠᱟ ᱞᱮᱠᱟᱛᱮ ᱟᱯᱮ ᱜᱚᱜᱚ ᱵᱟᱵᱟ, ᱵᱚᱭᱦᱟ ᱢᱤᱥᱨᱟ ᱥᱮ ᱢᱟᱹᱡᱷᱤ ᱵᱟᱵᱟ ᱠᱚ ᱥᱮ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱫᱚᱨᱚᱫᱤᱭᱟᱹ ᱥᱚᱢᱟᱡᱽ ᱞᱟᱹᱜᱤᱫ ᱠᱚ ᱞᱟᱹᱲᱦᱟᱹᱭ ᱠᱟᱱ, ᱥᱚᱢᱟᱡᱽ ᱞᱟᱹᱜᱤᱫ ᱠᱩᱨᱩᱢᱩᱴᱩ ᱨᱮ ᱢᱮᱱᱟᱜ ᱠᱚ, ᱱᱩᱠᱩ ᱠᱚ ᱡᱚᱛᱚ ᱦᱚᱲ ᱯᱮ ᱜᱚᱲᱚᱭᱮᱱᱟ᱾ ᱠᱚᱭ ᱵᱤᱱᱛᱤ ᱞᱮᱠᱟᱛᱮ ᱚᱠᱚᱭ ᱠᱚᱫᱚ ᱡᱮᱦᱮᱞ ᱠᱚ ᱪᱟᱞᱟᱣᱱᱟ, ᱠᱷᱟᱹᱡᱟᱹᱲᱤ ᱠᱚ ᱤᱫᱤ ᱦᱚᱴᱚ ᱟᱹᱫᱤᱧᱟ, ᱪᱟᱱᱟᱪᱩᱨ ᱠᱚ ᱤᱫᱤ ᱦᱚᱴᱚ ᱟᱹᱫᱤᱧᱟ, ᱥᱩᱱᱩᱢ ᱥᱟᱵᱚᱱ ᱞᱟᱹᱜᱤᱫ ᱥᱩᱱᱩᱢ ᱥᱟᱵᱚᱱ ᱠᱚ ᱤᱫᱤ ᱦᱚᱴᱚ ᱟᱹᱫᱤᱧᱟ, ᱦᱤᱨᱤ ᱠᱤᱫᱤᱧᱟ ᱠᱚ ᱵᱩᱜᱤ ᱡᱩᱫᱟᱹ᱾ ᱟᱨ ᱚᱠᱚᱭ ᱫᱚ ᱠᱚᱭ ᱵᱤᱱᱛᱤ ᱠᱮᱫᱟ ᱠᱚ, ᱱᱮᱦᱚᱨ ᱱᱟᱠᱚ ᱟᱯᱱᱟᱨ ᱨᱮᱱ ᱢᱟᱹᱞᱤᱠ ᱴᱷᱮᱡ, ᱪᱟᱸᱫᱳ ᱵᱟᱵᱟ ᱴᱷᱮᱡ, ᱵᱟᱝᱢᱟ ᱱᱩᱭ ᱜᱤᱫᱽᱨᱟᱹ ᱵᱟᱭ ᱜᱟᱹᱞᱛᱤ ᱠᱟᱫᱟ, ᱢᱟ ᱪᱟᱸᱫᱳ ᱵᱟᱵᱟ ᱱᱩᱭ ᱡᱮᱦᱮᱞ ᱠᱷᱚᱡ ᱩᱰᱩᱠ ᱠᱟᱭ ᱢᱮ᱾ ᱟᱭᱢᱟ ᱦᱚᱲ ᱠᱚ ᱠᱚᱭ ᱠᱮᱫᱟ ᱤᱧ ᱛᱟᱭᱱᱚᱢ ᱨᱮ᱾ ᱚᱱᱟᱛᱮ ᱟᱯᱮ ᱥᱟᱱᱟᱢ ᱠᱚ ᱚᱱᱟ ᱞᱟᱹᱜᱤᱫ ᱥᱟᱨᱦᱟᱣᱮᱫ ᱯᱮᱭᱟ᱾ ᱟᱨ ᱡᱟᱵ ᱛᱟᱠ ᱟᱵᱚ ᱵᱟᱵᱚ ᱜᱚᱲᱚ ᱡᱚᱱᱟᱜᱼᱟ, ᱡᱟᱵ ᱛᱟᱠ ᱟᱵᱚ ᱵᱟᱵᱚ ᱡᱟᱜᱽᱨᱩᱠᱚᱜᱼᱟ, ᱵᱟᱵᱚ ᱮᱵᱷᱮᱱᱚᱜᱼᱟ, ᱟᱵᱚ ᱫᱚ ᱢᱤᱫ ᱫᱤᱱ ᱫᱚ ᱫᱟᱨᱮ ᱵᱩᱴᱟᱹ ᱨᱮ ᱫᱩᱲᱩᱵᱚᱜ ᱞᱟᱭᱚᱠ ᱫᱚ ᱵᱟᱵᱚ ᱛᱟᱦᱮᱱᱟ᱾ ᱥᱩᱯᱨᱤᱢ ᱠᱳᱨᱴ ᱨᱮᱱᱟᱜ ᱡᱟᱡᱽᱢᱮᱱᱴ ᱮ ᱢᱮᱱᱫᱟ 11 ᱡᱩᱞᱟᱭ 1997, ᱯᱟᱸᱪᱣᱤ ᱚᱱᱩᱥᱩᱪᱤ ᱪᱷᱮᱛᱨᱚ ᱟᱨ ᱪᱷᱚᱴᱣᱤ ᱚᱱᱩᱥᱩᱪᱤ ᱪᱷᱮᱛᱨᱚ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱫᱚ 1 ᱤᱧᱪ ᱦᱚᱸ ᱡᱚᱢᱤᱱ ᱵᱟᱹᱱᱩᱜ ᱛᱟᱢᱟ᱾ ᱡᱚᱛᱚ ᱠᱷᱚᱱ ᱞᱟᱹᱴᱩ ᱯᱟᱦᱪᱟᱱ ᱟᱢᱟᱜ ᱯᱟᱨᱪᱟ ᱠᱟᱱᱟ᱾ ᱟᱢᱟᱜ ᱛᱤᱨᱮ ᱯᱟᱨᱪᱟ ᱢᱮᱱᱟᱜᱼᱟ, ᱟᱢᱟᱜ ᱛᱤᱨᱮ ᱨᱚᱥᱤᱫ ᱢᱮᱱᱟᱜᱼᱟ, ᱦᱮᱸ ᱥᱮ ᱵᱟᱝ? ᱡᱟᱦᱟᱸᱭ ᱢᱮᱱᱟᱜ ᱯᱮᱭᱟ, ᱚᱠᱚᱭᱟᱜ ᱯᱟᱨᱪᱟ ᱵᱟᱹᱱᱩᱜᱼᱟ? ᱚᱠᱚᱭ ᱦᱚᱸ ᱵᱟᱹᱱᱩᱜ ᱯᱮᱭᱟ᱾ ᱞᱮᱠᱤᱱ ᱪᱮᱫ ᱩᱱᱠᱩ ᱥᱚᱨᱠᱟᱨ ᱚᱱᱛᱮ ᱯᱟᱨᱪᱟ ᱢᱮᱱᱟᱜ ᱛᱟᱠᱚᱣᱟ? ᱵᱟᱹᱱᱩᱜ ᱛᱟᱠᱚᱣᱟ ᱩᱱᱠᱩ ᱦᱚᱸ᱾ ᱟᱨᱚ ᱢᱮᱱᱟᱜᱼᱟ 18 ᱮᱯᱨᱤᱞ 2013, ᱱᱟ ᱨᱟᱡᱽᱥᱚᱵᱷᱟ ᱱᱟ ᱞᱳᱠᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱨᱟᱡᱽᱥᱚᱵᱷᱟ ᱛᱮ ᱪᱮᱫ ᱵᱮᱱᱟᱜ ᱠᱟᱱᱟ? ᱨᱟᱡᱽ ᱥᱚᱨᱠᱟᱨ, ᱢᱩᱠᱷᱭᱚᱢᱚᱱᱛᱨᱤ᱾ ᱞᱳᱠᱥᱚᱵᱷᱟ ᱛᱮ ᱪᱮᱫ ᱵᱮᱱᱟᱜ ᱠᱟᱱᱟ? ᱠᱮᱱᱫᱨᱚ ᱥᱚᱨᱠᱟᱨ, ᱯᱨᱚᱫᱷᱟᱱ ᱢᱚᱱᱛᱨᱤ᱾ ᱛᱚ ᱜᱨᱟᱢ ᱥᱚᱵᱷᱟ ᱛᱮ ᱢᱤᱫᱴᱮᱡ ᱟᱹᱛᱩ ᱨᱮ ᱫᱩᱲᱩᱵ ᱠᱟᱛᱮ ᱪᱮᱫ ᱵᱚᱱ ᱱᱤᱨᱱᱚᱭᱟ, ᱚᱱᱟ ᱜᱮ ᱦᱩᱭᱩᱜᱼᱟ᱾ ᱚᱱᱟ ᱜᱮ ᱦᱩᱭᱩᱜᱼᱟ, ᱚᱠᱟ ᱫᱚ ᱟᱹᱛᱩ ᱨᱮᱱ ᱦᱚᱲ ᱫᱩᱲᱩᱵ ᱠᱟᱛᱮ ᱠᱚ ᱱᱤᱨᱱᱚᱭᱟ, ᱱᱚᱣᱟ ᱡᱟᱭᱜᱟ ᱨᱮ ᱱᱚᱣᱟ ᱞᱮ ᱵᱮᱱᱟᱣᱟ, ᱛᱚ ᱵᱮᱱᱟᱣ ᱟᱞᱮ, ᱱᱚᱣᱟ ᱡᱟᱭᱜᱟ ᱨᱮ ᱱᱚᱣᱟ ᱵᱟᱞᱮ ᱵᱮᱱᱟᱣ ᱦᱚᱪᱚᱣᱟᱜᱼᱟ, ᱛᱚ ᱵᱟᱞᱮ ᱵᱮᱱᱟᱣ ᱦᱚᱪᱚᱣᱟᱜᱼᱟ᱾ ᱚᱱᱟ ᱟᱵᱚᱣᱟᱜ ᱱᱤᱭᱚᱢ ᱢᱮᱱᱟᱜᱼᱟ, ᱟᱵᱚᱣᱟᱜ ᱵᱮᱵᱚᱥᱛᱷᱟ ᱢᱮᱱᱟᱜᱼᱟ᱾ ᱞᱮᱠᱤᱱ ᱟᱵᱚ ᱫᱚ ᱱᱩᱠᱩ ᱨᱟᱡᱽᱱᱤᱛᱤᱠ ᱯᱟᱨᱴᱤ ᱨᱚᱲ ᱫᱟᱠᱚ ᱟᱵᱚᱣᱟᱜ ᱫᱤᱥᱚᱢ ᱟᱵᱚᱣᱟᱜ ᱨᱟᱡᱽ, ᱞᱮᱠᱤᱱ ᱠᱷᱟᱹᱞᱤ ᱢᱚᱪᱟ ᱛᱮᱠᱚ ᱨᱚᱲ ᱫᱟ᱾ ᱟᱨ ᱟᱵᱚ ᱵᱚᱱ ᱢᱮᱱᱫᱟ ᱟᱵᱚᱣᱟᱜ ᱫᱤᱥᱚᱢ ᱨᱟᱡᱽ, ᱞᱮᱠᱤᱱ ᱢᱚᱪᱟ ᱛᱮ ᱟᱵᱚᱣᱟᱜ, ᱟᱯᱮᱭᱟᱜ ᱦᱚᱲᱢᱚ ᱨᱮᱱᱟᱜ ᱢᱟᱭᱟᱢ ᱦᱮᱰᱮᱡᱚᱜᱼᱟ᱾ ᱟᱨ ᱤᱧ ᱡᱮᱦᱮᱞ ᱠᱷᱚᱱ ᱱᱚᱣᱟ ᱦᱚᱲᱢᱚ ᱨᱮᱱᱟᱜ ᱢᱟᱭᱟᱢ ᱦᱮᱰᱮᱡ ᱦᱮᱡ ᱠᱟᱱ ᱛᱤᱧᱟ᱾ ᱟᱯᱮ ᱠᱚ ᱜᱚᱲᱚᱣᱟᱹᱧ ᱯᱮ, ᱟᱯᱮ ᱠᱚ ᱜᱚᱲᱚ ᱛᱟᱵᱚᱱ ᱯᱮ, ᱠᱩᱨᱩᱢᱩᱴᱩᱭᱟ ᱵᱚᱱ ᱱᱚᱣᱟ ᱥᱚᱢᱟᱡᱽ ᱯᱚᱨ ᱡᱟᱹᱛ ᱴᱷᱮᱱ ᱵᱟᱵᱚᱱ ᱱᱤᱞᱟᱹᱢ ᱦᱚᱪᱚᱣᱟᱜᱼᱟ᱾ ᱵᱟᱵᱚ ᱵᱟᱛᱟᱣᱟ᱾ ᱡᱤᱣᱤ ᱡᱤᱣᱤ ᱠᱤ ᱱᱟᱞᱟ ᱠᱟᱱᱟ ᱟᱵᱚᱨᱮᱱ ᱥᱤᱫᱟᱹ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ ᱢᱤᱫ ᱚᱲᱟᱜ ᱠᱷᱚᱱ ᱠᱚ ᱥᱟᱹᱦᱤᱫ ᱮᱱᱟ, ᱢᱤᱫ ᱯᱚᱨᱤᱵᱟᱨ ᱠᱷᱚᱱ ᱠᱚ ᱥᱟᱹᱦᱤᱫ ᱮᱱᱟ᱾ ᱪᱮᱫ ᱞᱟᱹᱜᱤᱫ? ᱮᱴᱟᱜ ᱦᱚᱲ ᱞᱟᱹᱜᱤᱫ᱾ ᱟᱨ ᱡᱟᱵᱠᱤ 11 ᱮᱯᱨᱤᱞ ᱥᱮ 30 ᱡᱩᱱ ᱦᱩᱞ ᱫᱤᱵᱚᱥ ᱨᱮ ᱧᱮᱞ ᱯᱮ, ᱡᱟᱵᱠᱤ 30 ᱡᱩᱱ ᱯᱮ ᱪᱟᱞᱟᱜᱼᱟ, ᱦᱚᱲ ᱪᱮᱫ ᱠᱚ ᱢᱮᱱᱫᱟ? ᱛᱤᱦᱤᱧ ᱫᱚ ᱵᱷᱚᱜᱽᱱᱟᱰᱤ ᱢᱮᱞᱟ ᱠᱟᱱᱟ ᱚᱸᱰᱮ᱾ ᱢᱮᱞᱟ ᱫᱚ ᱵᱟᱝ, ᱩᱱ ᱦᱤᱞᱳᱜ ᱫᱚ ᱥᱤᱫᱩ ᱠᱟᱹᱱᱦᱩ ᱛᱟᱹᱠᱤᱱ ᱰᱟᱹᱨᱣᱟᱹ ᱠᱟᱛᱮ ᱠᱤᱱ ᱯᱨᱚᱪᱟᱨ ᱠᱮᱫᱟ ᱟᱨ ᱠᱚ ᱜᱟᱞᱢᱟᱨᱟᱣ ᱠᱮᱫᱟ, ᱵᱚᱞᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭ ᱡᱟᱹᱨᱩᱲ ᱠᱟᱱᱟ᱾ ᱟᱵᱚᱨᱮᱱ ᱵᱟᱹᱦᱩ ᱵᱤᱴᱤ ᱤᱝᱨᱮᱡᱽ ᱥᱚᱨᱠᱟᱨ ᱡᱟᱦᱟᱸᱭ ᱠᱚᱠᱚ ᱧᱮᱞ ᱠᱩᱥᱤᱜ ᱠᱟᱱ ᱛᱟᱦᱮᱱᱟ, ᱩᱱᱠᱩ ᱠᱚ ᱚᱨ ᱤᱫᱤᱭᱮᱫ ᱠᱚ ᱛᱟᱦᱮᱱᱟ᱾ ᱵᱟᱹᱭ ᱵᱟᱹᱭ ᱛᱮ ᱱᱤᱛ ᱦᱚᱸ ᱚᱱᱟ ᱜᱮ ᱦᱩᱭᱩᱜ ᱠᱟᱱᱟ᱾ ᱚᱱᱟᱛᱮᱧ ᱢᱮᱱᱟ, 30 ᱡᱩᱱ ᱨᱮᱫᱚ ᱢᱮᱞᱟ ᱫᱚ ᱵᱟᱝ, ᱩᱱ ᱦᱤᱞᱳᱜ ᱵᱚᱱ ᱦᱩᱫᱤᱥᱚᱜᱼᱟ, ᱵᱟᱝᱢᱟ ᱟᱵᱚ ᱪᱮᱛᱟᱱ ᱨᱮ ᱛᱤᱱᱟᱹᱜ ᱱᱟᱦᱟᱪᱟᱨ ᱦᱩᱭᱩᱜ ᱠᱟᱱᱟ᱾ ᱟᱵᱚᱨᱮᱱ ᱥᱚᱨᱠᱟᱨ ᱡᱟᱦᱟᱱᱟᱜ ᱡᱟᱭᱜᱟ ᱜᱮ ᱠᱩᱥᱤᱭᱟᱫᱟ, ᱯᱚᱧᱪᱟᱭᱮᱛ ᱡᱟᱦᱟᱱᱟᱜ ᱡᱟᱭᱜᱟ ᱜᱮ ᱠᱩᱥᱤᱭᱟᱫᱟ, ᱚᱸᱰᱮᱱᱟᱜ ᱡᱟᱭᱜᱟ ᱠᱚ ᱟᱹᱠᱷᱨᱤᱧ ᱮᱫᱟ, ᱚᱸᱰᱮᱱᱟᱜ ᱡᱟᱭᱜᱟ ᱠᱚ ᱦᱟᱢᱮᱴ ᱡᱚᱝ ᱠᱟᱱᱟ, ᱚᱸᱰᱮᱱᱟᱜ ᱡᱟᱭᱜᱟ ᱠᱚ ᱠᱤᱨᱤᱧ ᱮᱫᱟ᱾ ᱟᱨ ᱢᱤᱫ ᱵᱟᱨ 30 ᱡᱩᱱ ᱡᱟᱵ ᱦᱩᱭᱩᱜ ᱠᱟᱱᱟ, ᱵᱷᱚᱜᱽᱱᱟᱰᱤ ᱚᱠᱟ ᱫᱚ ᱥᱤᱫᱩ ᱠᱟᱹᱱᱦᱩ ᱥᱚᱦᱤᱫ ᱫᱤᱵᱚᱥ, ᱥᱚᱦᱤᱫ ᱡᱟᱭᱜᱟ ᱠᱟᱱ ᱛᱟᱵᱚᱱᱟ, ᱚᱸᱰᱮ ᱯᱮ ᱧᱮᱞ ᱠᱮᱫᱟ ᱨᱟᱡᱽᱱᱤᱛᱤᱠ ᱯᱟᱨᱴᱤᱭᱟᱜ ᱡᱷᱟᱱᱰᱟ ᱠᱚ ᱞᱟᱜᱟᱣ ᱮᱫᱟ᱾ ᱛᱚ ᱤᱧ ᱠᱩᱞᱤ ᱯᱮᱭᱟ ᱟᱯᱮ ᱡᱚᱛᱚ ᱫᱤᱥᱚᱢ ᱵᱚᱭᱦᱟ, ᱥᱤᱫᱩ ᱠᱟᱹᱱᱦᱩ ᱪᱟᱸᱫ ᱵᱷᱟᱭᱨᱚ ᱚᱠᱟᱴᱟᱜ ᱯᱟᱨᱴᱤ ᱨᱮᱠᱚ ᱛᱟᱦᱮᱸ ᱠᱟᱱᱟ? ᱡᱟᱦᱟᱸᱭ ᱯᱮ ᱞᱟᱹᱭ ᱫᱟᱲᱮᱭᱟᱜᱼᱟ, ᱟᱯᱮ ᱱᱚᱛᱮ ᱵᱩᱫᱽᱫᱷᱤᱡᱤᱵᱤ ᱠᱚ ᱢᱮᱱᱟᱜ ᱯᱮᱭᱟ, ᱥᱤᱫᱩ ᱠᱟᱹᱱᱦᱩ ᱪᱟᱸᱫ ᱵᱷᱟᱭᱨᱚ ᱚᱠᱟᱴᱟᱜ ᱯᱟᱨᱴᱤ ᱨᱮᱱ ᱠᱤᱱ ᱛᱟᱦᱮᱸ ᱠᱟᱱᱟ? ᱛᱚ ᱯᱟᱨᱴᱤ ᱟᱨ ᱩᱱᱠᱩᱣᱟᱜ ᱡᱟᱭᱜᱟ ᱨᱮ, ᱩᱱᱠᱩᱣᱟᱜ ᱫᱤᱥᱚᱢ ᱨᱮ, ᱩᱱᱠᱩᱣᱟᱜ ᱡᱚᱱᱚᱢ ᱡᱟᱭᱜᱟ ᱨᱮ ᱪᱮᱫᱟᱜ ᱯᱟᱨᱴᱤ ᱨᱮᱱᱟᱜ ᱡᱷᱟᱱᱰᱤ ᱵᱤᱫᱩᱜ ᱠᱟᱱᱟ? ᱟᱹᱰᱤ ᱦᱩᱫᱤᱥ ᱨᱮᱱᱟᱜ ᱠᱟᱛᱷᱟ ᱠᱟᱱᱟ ᱱᱚᱣᱟ᱾ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ ᱟᱵᱚᱣᱟᱜ ᱡᱟᱭᱜᱟ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱟᱵᱚᱣᱟᱜ ᱟᱹᱨᱤᱪᱟᱹᱞᱤ ᱵᱟᱧᱪᱟᱣ ᱞᱟᱹᱜᱤᱫ᱾ ᱟᱵᱚᱨᱮᱱ ᱨᱟᱡᱽᱱᱳᱭᱛᱤᱠ ᱯᱟᱨᱴᱤ ᱚᱸᱰᱮ ᱪᱟᱞᱟᱣ ᱠᱟᱛᱮ ᱢᱟᱞᱟ ᱠᱚ ᱦᱚᱨᱚᱜ ᱟᱹᱠᱤᱱ ᱠᱟᱱᱟ ᱟᱨ ᱠᱚ ᱢᱮᱱᱫᱟ, ᱥᱤᱫᱩ ᱠᱟᱹᱱᱦᱩ ᱫᱚ ᱥᱚᱦᱤᱫ ᱱᱟᱹᱠᱤᱱ, ᱤᱡᱽᱡᱚᱛ ᱠᱤᱱ ᱠᱟᱱᱟᱞᱮ᱾ ᱟᱢ ᱩᱱᱤ ᱦᱚᱲ ᱢᱟᱭᱟ ᱚᱠᱚᱭ ᱥᱚᱦᱤᱫ ᱮᱱ ᱩᱱᱤᱭᱟᱜ ᱢᱩᱨᱛᱤ ᱨᱮ ᱢᱟᱞᱟᱢ ᱦᱚᱨᱚᱜ ᱫᱟ, ᱟᱜᱟᱨ ᱩᱱᱤᱢ ᱤᱡᱽᱡᱚᱛ ᱟᱭ ᱠᱟᱱ ᱠᱷᱟᱡ, ᱩᱱᱠᱤᱱ ᱠᱤᱱ ᱞᱟᱹᱲᱦᱟᱹᱭ ᱞᱮᱱᱟ ᱫᱤᱥᱚᱢ ᱞᱟᱹᱜᱤᱫ, ᱩᱱᱠᱤᱱ ᱠᱤᱱ ᱞᱟᱹᱲᱦᱟᱹᱭ ᱞᱮᱱᱟ ᱦᱟᱥᱟ ᱡᱟᱭᱜᱟ ᱞᱟᱹᱜᱤᱫ, ᱩᱱᱠᱤᱱ ᱠᱤᱱ ᱞᱟᱹᱲᱦᱟᱹᱭ ᱞᱮᱱᱟ ᱟᱵᱚᱣᱟᱜ ᱥᱚᱢᱟᱡᱽ ᱞᱟᱹᱜᱤᱫ᱾ ᱪᱮᱫ ᱟᱵᱚᱣᱟᱜ ᱥᱚᱢᱟᱡᱽ ᱱᱤᱛ ᱦᱚᱸ ᱨᱩᱠᱷᱤᱭᱟᱹ ᱜᱮ ᱢᱮᱱᱟᱜᱼᱟ? ᱨᱩᱠᱷᱤᱭᱟᱹ ᱢᱮᱱᱟᱜ ᱛᱟᱵᱚᱱᱟ ᱟᱵᱚᱣᱟᱜ ᱥᱚᱢᱟᱡᱽ? ᱡᱟᱦᱟᱸ ᱥᱮᱫ ᱜᱮᱧ ᱪᱟᱞᱟᱜᱼᱟ, ᱡᱟᱣ ᱜᱮ ᱧᱮᱞᱟ ᱦᱚᱲ ᱠᱚ ᱮᱠᱫᱚᱢ ᱯᱷᱤᱛᱟᱹ ᱠᱚ ᱴᱟᱸᱜᱟᱣᱟ, ᱧᱩ ᱠᱟᱜᱼᱟ ᱠᱚ ᱟᱨ ᱡᱟᱭᱜᱟ ᱠᱚ ᱟᱹᱠᱷᱨᱤᱧᱟ᱾ ᱡᱟᱣ ᱜᱮᱧ ᱪᱟᱞᱟᱜᱼᱟ, ᱡᱟᱦᱟᱸ ᱛᱤᱱ ᱜᱤᱧ ᱧᱮᱞ ᱠᱚᱣᱟ, ᱤᱧ ᱫᱚ ᱚᱲᱟᱜ ᱦᱮᱡ ᱠᱟᱛᱮ ᱵᱚᱞᱮ ᱜᱤᱛᱤᱡᱚᱜᱼᱟ ᱟᱨᱤᱧ ᱨᱟᱜᱟ, ᱵᱚᱞᱮ ᱦᱟᱭ ᱨᱮ ᱥᱟᱱᱛᱟᱲ ᱥᱚᱢᱟᱡᱽ ᱚᱠᱟᱛᱮ ᱪᱟᱞᱟᱜ ᱠᱟᱱᱟ? ᱱᱩᱭ ᱵᱟᱹᱵᱩ ᱠᱚᱲᱟᱭ ᱨᱚᱲ ᱫᱟ, ᱫᱟᱭᱟ ᱠᱟᱛᱮ ᱟᱸᱡᱚᱢ ᱛᱟᱭ ᱯᱮ, ᱢᱚᱱᱮ ᱨᱮ ᱨᱮᱵᱮᱫ ᱫᱚᱦᱚᱭ ᱯᱮ᱾ ᱟᱜᱟᱨ ᱡᱟᱭᱜᱟ ᱯᱮ ᱟᱹᱠᱷᱨᱤᱧᱟ, ᱛᱚ ᱢᱤᱫ ᱫᱤᱱ ᱦᱤᱞᱳᱜ ᱟᱯᱮ ᱨᱮᱱ ᱜᱤᱫᱽᱨᱟᱹ ᱛᱚᱯᱟ ᱠᱚ ᱫᱟᱞᱟ᱾ ᱟᱜᱟᱨ ᱡᱟᱭᱜᱟ ᱯᱮ ᱟᱹᱠᱷᱨᱤᱧᱟ, ᱢᱤᱫ ᱫᱤᱱ ᱦᱤᱞᱳᱜ ᱟᱵᱚᱨᱮᱱ ᱯᱤᱲᱦᱤ ᱚᱲᱟᱜ ᱫᱩᱣᱟᱹᱨ ᱠᱷᱚᱱ ᱠᱚ ᱞᱟᱜᱟ ᱠᱚᱣᱟ, ᱢᱤᱫᱴᱟᱝ ᱫᱟᱨᱮ ᱵᱩᱴᱟᱹ ᱨᱮ ᱵᱟᱠᱚ ᱫᱩᱲᱩᱵ ᱦᱚᱪᱚ ᱠᱚᱣᱟ᱾ ᱚᱱᱟ ᱫᱤᱱ ᱦᱤᱡᱩᱜᱼᱟ᱾ ᱟᱨ ᱚᱱᱟ ᱫᱤᱱ ᱦᱩᱭ ᱪᱩᱠᱟᱹᱣ ᱠᱟᱱᱟ, ᱚᱠᱚᱭ ᱜᱚᱰᱟ ᱨᱮ ᱩᱱ ᱡᱚᱠᱷᱚᱱ ᱟᱨᱚ ᱰᱷᱮᱨ ᱰᱷᱮᱨ ᱡᱟᱭᱜᱟᱢ ᱟᱹᱠᱷᱨᱤᱧᱟ, ᱛᱚ ᱩᱱᱠᱩ ᱮᱴᱟᱜ ᱡᱟᱹᱛ ᱪᱮᱫ ᱠᱚ ᱪᱤᱠᱟᱹᱭᱟ? ᱪᱷᱤᱴᱠᱟᱹᱞ ᱟᱠᱚ᱾ ᱚᱱᱟ ᱟᱰᱮ ᱯᱟᱥᱮ ᱨᱮᱱᱟᱜ ᱡᱟᱭᱜᱟ ᱠᱚ ᱵᱟᱹᱲᱤᱡᱟ, ᱠᱟᱸᱪ ᱠᱚ ᱜᱤᱰᱤᱭᱟ, ᱫᱷᱤᱨᱤ ᱠᱚ ᱜᱤᱰᱤᱭᱟ, ᱥᱮ ᱟᱭᱢᱟ ᱞᱮᱠᱟᱱᱟᱜ ᱢᱟᱹᱭᱞᱟᱹ ᱠᱚ ᱜᱤᱰᱤᱭᱟ᱾ ᱟᱥᱠᱮᱛ ᱛᱮ, ᱨᱮᱸᱜᱮᱡ ᱱᱟᱪᱟᱨ ᱛᱮ ᱚᱸᱰᱮᱱᱤᱡ ᱦᱚᱲ ᱪᱮᱫ ᱮ ᱪᱤᱠᱟᱹᱭᱟ? ᱚᱱᱟ ᱡᱟᱭᱜᱟᱭ ᱟᱹᱠᱷᱨᱤᱧᱟ᱾ ᱤᱱᱠᱟ ᱤᱱᱠᱟ ᱛᱮᱜᱮ ᱞᱟᱹᱴᱩ ᱪᱟᱞᱟᱜᱼᱟ᱾ ᱞᱟᱹᱴᱩ ᱪᱟᱞᱟᱜᱼᱟ᱾ ᱟᱨ ᱞᱟᱹᱴᱩ ᱞᱟᱹᱴᱩ ᱩᱱᱠᱩ ᱮᱴᱟᱜ ᱡᱟᱹᱛ ᱠᱟᱱᱟ ᱠᱚ, ᱟᱵᱚ ᱟᱹᱛᱩ ᱛᱮᱠᱚ ᱵᱚᱞᱚ ᱞᱮᱱᱠᱷᱟᱱ, ᱚᱲᱟᱜ ᱫᱩᱣᱟᱹᱨ ᱞᱮᱠᱷᱟᱱ ᱠᱚ, ᱩᱱᱠᱩ ᱡᱚᱛᱚ ᱚᱲᱟᱜ ᱨᱮᱜᱮ ᱠᱚ ᱯᱩᱨᱟᱹᱣᱟ᱾ ᱫᱟᱜ ᱥᱮᱫ ᱠᱟᱱ, ᱛᱷᱟᱹᱨᱤᱵᱟᱹᱴᱤ ᱜᱟᱥᱟᱣ ᱠᱟᱱ, ᱰᱟᱹᱵᱽᱨᱟᱹ ᱠᱟᱱ, ᱟᱨ ᱚᱱᱟ ᱫᱟᱜ ᱫᱚ ᱚᱠᱟᱛᱮ ᱟᱹᱛᱩᱜᱼᱟ? ᱠᱩᱞᱦᱤ ᱛᱮ ᱟᱹᱛᱩᱜᱼᱟ᱾ ᱢᱤᱫ ᱫᱚᱢ ᱤᱧ ᱪᱟᱞᱟᱣ ᱞᱮᱱᱟ ᱢᱚᱫᱤᱠᱩᱞᱟ ᱟᱹᱛᱩ ᱛᱮ᱾ ᱚᱱᱟ ᱟᱹᱛᱩ ᱨᱮ ᱪᱮᱫ ᱪᱤᱠᱟᱹᱜ ᱠᱟᱱᱟ? ᱚᱸᱰᱮᱱ ᱠᱚ ᱦᱚᱲ ᱪᱩᱯᱩᱫ ᱥᱩᱢᱩᱝ ᱢᱮᱱᱟᱜ ᱠᱚᱣᱟ, ᱮᱠᱮᱱ ᱮᱴᱟᱜ ᱡᱟᱹᱛ᱾ ᱪᱮᱫ ᱠᱚ ᱢᱮᱱᱫᱟ? ᱡᱮ ᱪᱟᱥᱚᱜ ᱫᱤᱱ ᱦᱤᱡᱩᱜ ᱠᱟᱱᱟ, ᱛᱚ ᱟᱞᱮᱭᱟᱜ ᱯᱤᱸᱰᱟᱹ ᱨᱮ ᱪᱟᱞᱟᱣ ᱠᱟᱛᱮ ᱠᱚ ᱫᱟᱜ ᱥᱮᱫ ᱮᱫᱟ᱾ ᱟᱫᱚ ᱫᱚᱥᱟᱨ ᱦᱤᱞᱳᱜ ᱞᱮ ᱥᱤᱭᱟᱜᱼᱟ, ᱥᱮ ᱦᱩᱲᱩ ᱞᱮ ᱨᱚᱦᱚᱭᱟ, ᱥᱮ ᱜᱟᱹᱪᱷᱤ ᱞᱮ ᱛᱩᱫᱟ? ᱡᱮ ᱩᱱᱠᱩ ᱨᱮᱱ ᱜᱟᱹᱭ ᱰᱟᱝᱨᱟ ᱟᱞᱮᱭᱟᱜ ᱪᱟᱥ ᱠᱚ ᱡᱚᱢ ᱮᱫᱟ, ᱟᱨ ᱞᱮ ᱫᱟᱞ ᱮᱫ ᱠᱚᱣᱟ, 10-15 ᱡᱚᱱᱟ ᱴᱷᱮᱸᱜᱟ ᱥᱟᱵ ᱠᱟᱛᱮ ᱟᱞᱮ ᱫᱟᱫᱟᱞ ᱠᱚ ᱦᱤᱡᱩᱜ ᱠᱟᱱᱟ᱾ ᱥᱟᱹᱨᱤ ᱠᱟᱛᱷᱟ ᱠᱟᱱᱟ᱾ ᱟᱫᱚ ᱚᱱᱟᱛᱤᱧ ᱢᱮᱱᱟ, ᱡᱟᱜᱽᱣᱟᱨᱚᱜ ᱛᱟᱵᱚᱱ ᱯᱮ᱾ ᱟᱵᱚᱣᱟᱜ ᱵᱮᱵᱚᱥᱛᱷᱟ ᱢᱮᱱᱟᱜᱼᱟ, ᱥᱚᱝᱵᱤᱫᱷᱟᱱ ᱨᱮ ᱟᱵᱚᱣᱟᱜ ᱚᱞ ᱛᱚᱞ ᱢᱮᱱᱟᱜᱼᱟ, ᱟᱵᱚᱣᱟᱜ ᱥᱚᱥᱟᱥᱚᱱ ᱵᱮᱵᱚᱥᱛᱷᱟ ᱢᱮᱱᱟᱜᱼᱟ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ᱾ ᱨᱟᱡᱽ ᱥᱚᱨᱠᱟᱨ ᱫᱚ ᱦᱩᱭᱩᱜ ᱠᱟᱱᱟ ᱚᱠᱚᱭ ᱫᱚ ᱢᱩᱠᱷᱭᱚᱢᱚᱱᱛᱨᱤ ᱵᱮᱱᱟᱜ ᱠᱟᱱᱟ, ᱠᱮᱱᱫᱨᱚ ᱥᱚᱨᱠᱟᱨ ᱦᱩᱭᱩᱜ ᱠᱟᱱᱟ ᱚᱠᱚᱭ ᱫᱚ ᱯᱨᱚᱫᱷᱟᱱ ᱢᱚᱱᱛᱨᱤ ᱵᱮᱱᱟᱜ ᱠᱟᱱᱟ, ᱞᱮᱠᱤᱱ ᱜᱨᱟᱢ ᱥᱚᱵᱷᱟ ᱨᱮ ᱥᱚᱨᱠᱟᱨ ᱢᱮᱱᱟᱜᱼᱟ, ᱚᱱᱟ ᱫᱚ ᱢᱟᱹᱡᱷᱤ ᱯᱟᱨᱜᱟᱱᱟ ᱥᱚᱨᱠᱟᱨ ᱠᱟᱱᱟ᱾ ᱟᱵᱚ ᱦᱚᱲ ᱠᱟᱹᱴᱤᱡ ᱢᱟᱪᱷᱟ ᱵᱚᱱ ᱡᱷᱟᱜᱽᱲᱟᱜᱼᱟ, ᱪᱮᱫ ᱵᱚᱱ ᱪᱤᱠᱟᱹᱭᱟ? ᱛᱷᱟᱱᱟ ᱛᱮᱵᱚᱱ ᱪᱟᱞᱟᱜ ᱠᱟᱱᱟ᱾ ᱛᱷᱟᱱᱟ ᱨᱮᱱ ᱫᱚ ᱪᱮᱫ ᱦᱚᱠ ᱚᱫᱷᱤᱠᱟᱨ ᱦᱚᱸ ᱵᱟᱹᱱᱩᱜ ᱛᱟᱭᱟ ᱟᱵᱚ ᱵᱟᱹᱭᱥᱤ ᱵᱤᱪᱟᱹᱨ ᱵᱚᱱ ᱞᱟᱹᱜᱤᱫ᱾ BNS ᱚᱠᱟ 2023 ᱚᱠᱟ ᱰᱟᱸᱰᱚᱢ ᱠᱤᱛᱟᱹᱵ ᱢᱮᱱᱟᱜᱼᱟ, ᱚᱠᱟ ᱫᱚ ᱠᱚ ᱰᱟᱸᱰᱚᱢᱮᱫ ᱠᱚᱣᱟ, ᱚᱱᱟ ᱨᱮ ᱚᱞ ᱠᱟᱱᱟ ᱱᱟᱹᱣ ᱥᱮᱱᱟ, ᱣᱟᱭᱩ ᱥᱮᱱᱟ, ᱥᱛᱷᱟᱱᱤᱭ ᱵᱤᱫᱷᱤ, ᱥᱣᱚᱥᱟᱥᱚᱱ ᱵᱤᱫᱷᱤ, ᱨᱩᱲᱷᱤ ᱯᱨᱚᱛᱷᱟ ᱠᱮ ᱩᱯᱚᱨ ᱯᱨᱚᱵᱷᱟᱣ ᱱᱟᱦᱤᱸ ᱰᱟᱞᱮᱜᱤ᱾ ᱢᱚᱛᱞᱚᱵ ᱚᱠᱟ ᱯᱩᱞᱤᱥᱟᱜ ᱠᱤᱛᱟᱹᱵ ᱢᱮᱱᱟᱜᱼᱟ, ᱚᱱᱟ ᱨᱮ ᱚᱞ ᱠᱟᱱᱟ ᱵᱚᱞᱮ ᱟᱹᱫᱤᱵᱟᱹᱥᱤ ᱪᱮᱛᱟᱱ ᱨᱮ ᱠᱮᱥ ᱵᱟᱝ ᱦᱩᱭᱩᱜᱼᱟ, ᱟᱹᱫᱤᱵᱟᱹᱥᱤ ᱫᱚ ᱯᱩᱞᱤᱥ ᱛᱮ ᱵᱟᱠᱚ ᱥᱟᱵ ᱫᱟᱲᱮᱭᱟᱠᱚᱣᱟ᱾ ᱞᱮᱠᱤᱱ ᱟᱵᱚ ᱥᱟᱵ ᱮᱫ ᱵᱚᱱᱟ ᱠᱚ ᱪᱮᱫᱟᱜ? ᱢᱤᱫ ᱵᱟᱨ ᱦᱚᱲ ᱠᱚ, ᱟᱢ ᱫᱚᱠᱚ ᱡᱮᱦᱮᱞ ᱠᱮᱫ ᱢᱮᱭᱟ ᱪᱮᱫᱟᱜ? ᱤᱧ ᱫᱚᱠᱚ ᱡᱮᱦᱮᱞ ᱠᱤᱫᱤᱧᱟ ᱪᱮᱫᱟᱜ? ᱤᱧ ᱫᱚᱧ ST ᱮᱱᱟ᱾ ᱟᱵᱚ ᱫᱚ ᱥᱚᱝᱵᱤᱫᱷᱟᱱ ᱟᱡᱟᱫᱚᱜ ᱞᱟᱦᱟᱨᱮ, ᱵᱷᱟᱨᱚᱛ ᱫᱤᱥᱚᱢ ᱟᱡᱟᱫᱚᱜ ᱞᱟᱦᱟ ᱠᱷᱚᱱ ᱢᱮᱱᱟᱜ ᱵᱚᱱᱟ᱾ ᱥᱚᱝᱵᱤᱫᱷᱟᱱ ᱵᱮᱱᱟᱣᱮᱱ, ᱚᱱᱟ ᱠᱷᱚᱱ ᱞᱟᱦᱟ ᱠᱷᱚᱱ ᱨᱩᱲᱷᱤ ᱯᱨᱚᱛᱷᱟ ᱢᱮᱱᱟᱜᱼᱟ, ᱥᱣᱚᱥᱟᱥᱚᱱ ᱵᱮᱵᱚᱥᱛᱷᱟ ᱢᱮᱱᱟᱜᱼᱟ, ᱩᱱ ᱠᱷᱚᱱ ᱢᱮᱱᱟᱜ ᱵᱚᱱᱟ᱾ ᱚᱠᱟ ᱡᱟᱭᱜᱟ ᱨᱮ ᱥᱣᱚᱥᱟᱥᱚᱱ ᱵᱮᱵᱚᱥᱛᱷᱟ ᱢᱮᱱᱟᱜᱼᱟ, ᱥᱚᱝᱵᱤᱫᱷᱟᱱ ᱵᱮᱱᱟᱜ ᱞᱟᱦᱟ ᱠᱷᱚᱱ ᱵᱮᱵᱚᱥᱛᱷᱟ ᱢᱮᱱᱟᱜᱼᱟ, ᱱᱤᱭᱚᱢ ᱠᱟᱹᱱᱩᱱ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱸᱰᱮ ᱫᱚ ᱨᱟᱡᱽ ᱥᱚᱨᱠᱟᱨ ᱵᱮᱱᱟᱣ ᱠᱟᱹᱱᱩᱱ, ᱠᱮᱱᱫᱨᱚ ᱥᱚᱨᱠᱟᱨ ᱵᱮᱱᱟᱣ ᱠᱟᱹᱱᱩᱱ ᱛᱮ ᱟᱜᱟᱨ ᱚᱸᱰᱮᱱ ᱠᱚ ᱦᱚᱲ ᱠᱚ ᱟᱦᱟᱛᱚᱜ ᱠᱟᱱᱟ, ᱢᱩᱥᱠᱤᱞᱚᱜ ᱠᱟᱱᱟ ᱠᱚ, ᱛᱚ ᱚᱱᱟ ᱠᱟᱹᱱᱩᱱ ᱫᱚ ᱵᱟᱝ ᱞᱟᱜᱟᱜᱼᱟ, ᱵᱟᱝ ᱪᱟᱹᱞᱩᱜᱼᱟ, ᱚᱸᱰᱮ ᱫᱚ ᱥᱩᱱᱭᱚ ᱜᱮ ᱛᱟᱦᱮᱱᱟ᱾ ᱟᱫᱚ ᱤᱧ ᱫᱚᱧ ᱢᱮᱱᱟ, ᱡᱟᱦᱟᱸ ᱛᱤᱱᱟᱹᱜ ᱜᱮ ᱰᱷᱮᱨ ᱰᱷᱮᱨ ᱵᱚᱱ ᱯᱟᱲᱦᱟᱣ ᱠᱟᱱᱟ, ᱟᱵᱚᱨᱮᱱ ᱣᱟᱹᱠᱤᱞ ᱥᱟᱦᱮᱵ ᱢᱮᱱᱟᱜ ᱥᱮ ᱟᱭᱢᱟ ᱦᱚᱲ ᱠᱚ ᱯᱟᱲᱦᱟᱣ ᱠᱟᱱᱟ, ᱤᱱᱟᱹᱜ ᱰᱷᱮᱨ ᱵᱚᱱ ᱯᱟᱲᱦᱟᱜ ᱠᱟᱱᱟ, IA ᱫᱟᱵᱚᱱ, BA ᱫᱟᱵᱚᱱ, MA ᱫᱟᱵᱚᱱ, MSc ᱫᱟᱵᱚᱱ, ᱪᱮᱫ ᱥᱚᱝᱵᱤᱫᱷᱟᱱ ᱠᱚ ᱯᱟᱲᱦᱟᱣ ᱵᱚᱱᱟ ᱥᱠᱩᱞ ᱨᱮ? ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱵᱷᱟᱨᱚᱛ ᱨᱮᱱᱟᱜ ᱥᱚᱝᱵᱤᱫᱷᱟᱱ ᱚᱠᱚᱭ ᱫᱚ ᱵᱟᱵᱟ ᱵᱷᱤᱢᱨᱟᱣ ᱟᱢᱵᱮᱫᱠᱚᱨ ᱮ ᱚᱞ ᱞᱮᱫᱟ, ᱩᱱᱤᱭᱟᱜ ᱚᱞ ᱠᱤᱛᱟᱹᱵ ᱛᱮ, ᱥᱚᱝᱵᱤᱫᱷᱟᱱ ᱛᱮ, ᱵᱷᱟᱨᱚᱛ ᱨᱮᱱᱟᱜ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱛᱚ ᱪᱮᱫᱟᱜ ᱫᱤᱥᱚᱢ ᱪᱟᱞᱟᱜ ᱠᱟᱱ ᱠᱤᱛᱟᱹᱵ ᱵᱟᱠᱚ ᱯᱟᱲᱦᱟᱣ ᱵᱚᱱᱟ ᱟᱵᱚᱣᱟᱜ ᱥᱠᱩᱞ ᱨᱮ? ᱪᱮᱫᱟᱜ ᱛᱟᱞᱟᱛᱮ ᱟᱵᱚ ᱵᱚᱱ ᱥᱤᱠᱠᱷᱤᱛ ᱞᱮᱱᱠᱷᱟᱡ, ᱟᱵᱚᱣᱟᱜ ᱚᱫᱷᱤᱠᱟᱨ ᱵᱚᱱ ᱧᱮᱞ ᱴᱷᱤᱠ ᱞᱮᱠᱷᱟᱡ, ᱟᱵᱚ ᱩᱱᱠᱩ ᱵᱤᱨᱳᱫᱷ ᱵᱚᱱ ᱨᱚᱲᱟ, ᱞᱟᱹᱲᱦᱟᱹᱭ ᱟᱵᱚᱱ᱾ ᱚᱱᱟ ᱤᱭᱟᱹᱛᱮ ᱟᱵᱚ ᱫᱚ ᱵᱟᱠᱚ ᱢᱮᱫ ᱠᱚ ᱢᱟᱨᱥᱟᱞᱮᱫ ᱛᱟᱵᱚᱱᱟ, ᱠᱷᱟᱹᱞᱤ ᱦᱟᱱᱟ ᱱᱚᱣᱟ ᱠᱤᱛᱟᱹᱵ ᱠᱚ ᱯᱟᱲᱦᱟᱣ ᱵᱚᱱᱟ᱾ ᱡᱟᱦᱟᱸᱭ ᱜᱮᱯᱮ ᱚᱞ ᱯᱟᱲᱦᱟᱜ ᱠᱟᱱᱟ, ᱟᱯᱮ ᱴᱷᱮᱱ ᱱᱮᱦᱚᱨ ᱛᱟᱦᱮᱱᱟ, ᱟᱥᱚᱠ ᱠᱟᱭᱛᱮ ᱥᱚᱝᱵᱤᱫᱷᱟᱱ ᱯᱟᱲᱦᱟᱣ ᱛᱟᱵᱚᱱ ᱯᱮ᱾ ᱟᱹᱫᱤᱵᱟᱹᱥᱤ ᱠᱚ ᱚᱠᱚᱭ ᱠᱟᱱᱟ, ᱟᱢᱟᱜ ᱵᱮᱵᱚᱥᱛᱷᱟ ᱪᱮᱫ ᱠᱟᱱᱟ, ᱟᱢᱮᱢ ᱚᱠᱚᱭ ᱠᱟᱱᱟ, ᱟᱢᱟᱜ ᱫᱟᱠᱟ ᱚᱠᱚᱭ ᱞᱚᱪᱟᱭᱮᱫᱟ, ᱟᱢᱟᱜ ᱦᱤᱥᱟᱹ ᱨᱮᱱᱟᱜ ᱡᱚᱢᱟᱜ ᱚᱠᱚᱭ ᱤᱫᱤᱭᱮᱫᱟ, ᱱᱚᱣᱟ ᱠᱚ ᱧᱮᱞ ᱴᱷᱤᱠ ᱛᱟᱵᱚᱱ ᱯᱮ, ᱛᱚᱵᱮ ᱜᱤᱧ ᱢᱮᱱᱟ ᱟᱥᱚᱞ ᱥᱤᱠᱠᱷᱤᱛ ᱫᱚ ᱠᱟᱱᱟ᱾ ᱢᱟ ᱛᱚ ᱟᱹᱰᱤ ᱡᱟᱹᱥᱛᱤᱧ ᱨᱚᱲ ᱠᱮᱫ ᱛᱮ ᱯᱟᱥᱮᱡ ᱯᱮ ᱟᱥᱠᱮᱛᱚᱜ ᱠᱟᱱᱟ ᱟᱫᱚᱢ ᱠᱚ, ᱤᱱᱠᱟ ᱜᱤᱧ ᱨᱚᱲ ᱛᱟᱵᱚᱱᱟ᱾ ᱞᱟᱥᱴ ᱨᱮ ᱤᱧ ᱫᱚ ᱱᱤᱭᱟᱹ ᱜᱤᱧ ᱢᱮᱱᱟ, ᱴᱷᱮᱞᱟ ᱴᱷᱮᱞᱟ ᱧᱤᱫᱟᱹ ᱟᱥᱚᱠ ᱠᱟᱭᱛᱮ ᱵᱟᱝ ᱦᱩᱭ ᱡᱟᱹᱨᱩᱲ ᱠᱟᱱᱟ, ᱚᱸᱰᱮ ᱟᱹᱰᱤ ᱰᱷᱮᱨ ᱥᱚᱢᱚᱭ ᱵᱟᱹᱲᱤᱡᱚᱜ ᱠᱟᱱ ᱛᱟᱵᱚᱱᱟ᱾ ᱡᱟᱭᱜᱟ ᱵᱟᱵᱚᱱ ᱟᱹᱠᱷᱨᱤᱧᱟ, ᱱᱤᱭᱟᱹ ᱵᱚᱱ ᱫᱤᱥᱟᱹ ᱫᱚᱦᱚ ᱠᱟᱜᱼᱟ, ᱡᱟᱭᱜᱟ ᱵᱟᱵᱚᱱ ᱟᱹᱠᱷᱨᱤᱧᱟ, ᱫᱟᱭᱟ ᱠᱟᱛᱮ ᱡᱟᱭᱜᱟ ᱵᱟᱵᱚᱱ ᱟᱹᱠᱷᱨᱤᱧᱟ᱾ ᱟᱨ ᱵᱟᱝᱠᱷᱟᱱ ᱫᱚ ᱢᱤᱫ ᱫᱤᱱ ᱫᱚ ᱟᱵᱚᱣᱟᱜ ᱛᱷᱟᱹᱨᱤ ᱵᱟᱹᱴᱤ ᱢᱚᱴᱨᱟ ᱠᱟᱛᱮ, ᱴᱩᱠᱩᱡ ᱪᱮᱞᱟᱝ ᱢᱚᱴᱨᱟ ᱠᱟᱛᱮ, ᱫᱟᱭᱟ ᱠᱟᱛᱮ ᱦᱟᱸᱰᱮ ᱱᱟᱰᱮ ᱵᱚᱱ ᱰᱮᱨᱟ ᱵᱟᱲᱟᱭᱟ, ᱚᱱᱮ ᱚᱱᱠᱟ ᱵᱚᱱ ᱰᱮᱨᱟ ᱵᱟᱲᱟᱭᱟ ᱢᱤᱫ ᱫᱤᱱ ᱫᱚ, ᱚᱱᱮ ᱚᱱᱠᱟ ᱵᱚᱱ ᱰᱮᱨᱟ ᱵᱟᱲᱟᱭᱟ᱾ ᱟᱵᱚ ᱫᱚ ᱱᱤᱭᱚᱢ ᱠᱟᱹᱱᱩᱱ ᱢᱮᱱᱟᱜ ᱛᱟᱵᱚᱱᱟ᱾ ᱟᱪᱪᱷᱟ, ᱢᱤᱫᱴᱮᱡ ᱠᱟᱛᱷᱟᱧ ᱨᱚᱲᱟ, ᱟᱵᱚᱣᱟᱜ ᱵᱮᱵᱚᱥᱛᱷᱟ ᱫᱚ ᱡᱚᱛᱚ ᱠᱷᱚᱡ ᱡᱩᱫᱟᱹ ᱜᱮᱭᱟ᱾ ᱟᱵᱚᱣᱟᱜ ᱢᱮᱱᱟᱜ ᱛᱟᱵᱚᱱᱟ ᱟᱹᱫᱤᱵᱟᱹᱥᱤᱭᱟᱜ ᱢᱟᱹᱡᱷᱤ ᱯᱟᱨᱜᱟᱱᱟ ᱥᱚᱨᱠᱟᱨ᱾ ᱟᱠᱚ ᱯᱟᱦᱟᱲᱤᱭᱟ ᱵᱚᱭᱦᱟ ᱢᱤᱥᱨᱟ ᱠᱚ ᱢᱮᱱᱟᱜ ᱛᱟᱠᱚᱣᱟ, ᱩᱱᱠᱩ ᱫᱚ ᱢᱟᱱᱠᱤ ᱢᱩᱱᱰᱟ ᱥᱚᱨᱠᱟᱨ᱾ ᱞᱮᱠᱤᱱ ᱯᱟᱦᱟᱲᱤᱭᱟ ᱵᱚᱭᱦᱟ ᱢᱤᱥᱨᱟ ᱵᱟᱠᱚ ᱵᱟᱲᱟᱭᱟ, ᱟᱵᱚᱨᱮᱱ ᱟᱹᱫᱤᱵᱟᱹᱥᱤ ᱦᱚᱸ ᱰᱷᱮᱨ ᱠᱟᱭ ᱦᱚᱲ ᱫᱚ ᱵᱟᱠᱚ ᱵᱟᱲᱟᱭᱟ, ᱟᱨ ᱚᱠᱚᱭ ᱦᱚᱲ ᱠᱚ ᱵᱟᱲᱟᱭᱟ ᱩᱱᱠᱩ ᱫᱚᱠᱚ ᱛᱷᱤᱨ ᱠᱚᱜ ᱠᱟᱱᱟ᱾ ᱟᱫᱚᱧ ᱢᱮᱱᱟ, ᱥᱚᱝᱵᱤᱫᱷᱟᱱ ᱯᱟᱲᱦᱟᱣ ᱛᱟᱵᱚᱱ ᱯᱮ᱾ ᱟᱹᱫᱤᱵᱟᱹᱥᱤ ᱠᱚ ᱚᱠᱚᱭ ᱠᱟᱱᱟ, ᱟᱢᱮᱢ ᱚᱠᱚᱭ ᱠᱟᱱᱟ, ᱟᱢᱟᱜ ᱵᱮᱵᱚᱥᱛᱷᱟ ᱪᱮᱫ ᱠᱟᱱᱟ, ᱟᱢᱟᱜ ᱚᱫᱷᱤᱠᱟᱨ ᱪᱮᱫ ᱠᱟᱱᱟ, ᱚᱱᱟ ᱪᱮᱫ ᱢᱮ᱾ ᱩᱱᱨᱮᱧ ᱢᱟᱱᱟᱣᱟ ᱵᱚᱞᱮ ᱟᱢ ᱫᱚ ᱥᱟᱹᱨᱤᱜᱮ ᱵᱟᱝᱢᱟᱢ ᱯᱟᱲᱦᱟᱣ ᱠᱟᱫᱟ ᱟᱨᱮᱢ ᱥᱤᱠᱠᱷᱤᱛ ᱜᱮᱭᱟ ᱢᱮᱱᱛᱮ᱾ ᱴᱷᱤᱠ ᱜᱮᱭᱟ, ᱡᱟᱹᱥᱛᱤ ᱵᱟᱹᱧ ᱨᱚᱲᱟ, ᱡᱟᱦᱟᱱᱟᱜ ᱨᱚᱲ ᱵᱷᱩᱞ ᱦᱩᱭ ᱠᱟᱱ ᱠᱷᱟᱡ ᱤᱠᱟᱹ ᱠᱟᱹᱧ ᱯᱮ᱾ ᱟᱨᱦᱚᱸ ᱢᱤᱫᱴᱮᱡ ᱫᱟᱭᱟ ᱠᱟᱛᱮᱧ ᱨᱚᱲᱟ, ᱡᱟᱭᱜᱟ ᱵᱟᱵᱚᱱ ᱟᱹᱠᱷᱨᱤᱧᱟ, ᱡᱟᱦᱟᱱᱟᱜ ᱨᱚᱲ ᱜᱟᱹᱞᱛᱤ ᱦᱩᱭ ᱠᱟᱱ ᱠᱷᱟᱡ ᱟᱯᱱᱟᱨ ᱨᱮᱱ ᱜᱤᱫᱽᱨᱟᱹ ᱢᱮᱱ ᱠᱟᱛᱮ ᱯᱮ ᱤᱠᱟᱹ ᱠᱟᱹᱧᱟ᱾ ᱢᱟ ᱡᱚᱛᱚ ᱠᱚ ᱦᱩᱞ ᱡᱚᱦᱟᱨ᱾ ᱟᱭᱢᱟ ᱟᱭᱢᱟ ᱥᱟᱨᱦᱟᱣ᱾